ᱱᱚᱣᱟ ᱡᱚ, ᱱᱚᱣᱟ ᱜᱟᱶᱛᱟ ᱤᱫᱤ ᱠᱟᱛᱮᱫ ᱡᱟᱦᱟᱸ ᱵᱟᱝ ᱵᱚ ᱢᱮᱥᱟᱜ ᱠᱟᱱᱟ, ᱜᱟᱶᱛᱟ ᱜᱮ ᱢᱟᱲᱟᱝ ᱵᱚ ᱧᱮᱞ ᱧᱟᱢᱮᱜᱼᱟ ᱱᱤᱛᱚᱜ, ᱜᱟᱶᱛᱟ, ᱟᱞᱮᱭᱟᱜ ᱜᱟᱶᱛᱟ, ᱟᱠᱚᱣᱟᱜ ᱜᱟᱶᱛᱟ᱾ ᱛᱚ ᱱᱚᱣᱟ ᱫᱚ ᱜᱟᱶᱛᱟ ᱢᱤᱫᱴᱮᱡ ᱪᱮᱫ ᱱᱚᱣᱟ ᱡᱚ ᱥᱟᱶᱛᱟ ᱠᱟᱹᱢᱤ ᱨᱮ ᱢᱟᱱᱮ ᱡᱷᱟᱹᱱᱴᱤ ᱞᱮᱠᱟᱭ ᱛᱟᱦᱮᱱ ᱠᱟᱱᱟ ᱥᱮ ᱪᱮᱫ ᱞᱮᱠᱟ? ᱢᱟᱱᱮ ᱱᱚᱜᱼᱚᱭ ᱫᱚ ᱧᱮᱞᱚᱜ ᱠᱟᱱᱟ ᱫᱚ ᱵᱟᱝ ᱵᱚ ᱢᱮᱥᱟᱜ ᱠᱟᱱᱟ᱾ ᱱᱚᱜᱼᱚᱭ ᱨᱤᱥᱮᱱᱴᱞᱤ ᱵᱟᱨᱭᱟ ᱫᱩᱯᱲᱩᱵ ᱧᱮᱞ ᱞᱮᱱᱟ, ᱡᱟᱦᱟᱸ ᱫᱚ ᱵᱷᱮᱴ ᱠᱷᱩᱸᱫᱽᱨᱤ ᱰᱟᱹᱦᱤ ᱨᱮ ᱢᱤᱫᱴᱮᱡ ᱧᱮᱞ ᱞᱮᱱᱟ ᱜᱚᱢᱠᱮ ᱱᱤᱛᱭᱟᱱᱚᱱᱫᱚ ᱛᱮᱠᱚ ᱟᱨ ᱟᱥᱮᱠᱟ ᱠᱚ ᱵᱟᱝ ᱫᱚ ᱡᱮᱛᱮ ᱠᱚ ᱦᱮᱡ ᱞᱮᱱᱟ ᱟᱥᱟᱢ ᱵᱟᱹᱜᱤ ᱠᱟᱛᱮᱫ, ᱟᱨ ᱱᱚᱜᱼᱚᱭ ᱢᱚᱭᱩᱨᱵᱷᱚᱸᱡᱽ ᱨᱮ ᱢᱤᱫᱴᱮᱡ ᱫᱩᱯᱲᱩᱵ ᱦᱩᱭ ᱞᱮᱱᱟ, ᱟᱥᱮᱠᱟ ᱠᱚ ᱟᱨ ᱟᱯᱮ ᱠᱚ ᱡᱮᱛᱮ ᱯᱮ ᱦᱮᱡ ᱞᱮᱱᱟ᱾ ᱛᱚ ᱱᱚᱣᱟ ᱫᱩᱯᱲᱩᱵ ᱠᱷᱚᱱ ᱪᱮᱫ ᱞᱮᱠᱟ ᱧᱮᱞ ᱧᱟᱢᱚᱜ ᱠᱟᱱᱟ? ᱛᱚ ᱢᱤᱫᱴᱷᱮᱱ ᱡᱮᱛᱮ ᱜᱟᱶᱛᱟ ᱵᱚ ᱢᱮᱥᱟᱜ ᱞᱮᱠᱟ ᱧᱮᱞ ᱧᱟᱢᱚᱜ ᱠᱟᱱᱟ᱾ ᱢᱟᱱᱞᱤᱭᱟ ᱡᱮᱛᱮ ᱠᱷᱚᱱ ᱢᱟᱨᱟᱝ ᱥᱚᱝᱜᱚᱴᱷᱚᱱ ᱡᱩᱫᱤ ᱵᱚᱱ ᱢᱮᱱᱮᱜᱼᱟ, ᱢᱟᱱᱞᱤᱭᱟ ᱟᱥᱮᱠᱟ, ᱴᱷᱤᱠ ᱜᱮᱭᱟ, ᱤᱱᱟᱹ ᱯᱚᱨᱮ ᱡᱟᱦᱟᱸ ᱜᱮ ᱟᱨᱚ ᱜᱟᱱ ᱟᱹᱰᱤ ᱜᱟᱱ ᱥᱚᱝᱜᱚᱴᱷᱚᱱ ᱢᱮᱱᱟᱜᱼᱟ, ᱤᱱᱴᱟᱨᱱᱮᱥᱱᱟᱞ ᱥᱟᱱᱛᱷᱟᱞ ᱠᱟᱣᱩᱱᱥᱤᱞ ᱢᱮᱱᱟᱜᱼᱟ, ᱨᱟᱭᱴᱟᱨ ᱮᱥᱳᱥᱤᱭᱮᱥᱚᱱ ᱢᱮᱱᱟᱜᱼᱟ, ᱟᱥᱟ ᱢᱤᱫᱴᱤᱡ ᱥᱚᱝᱜᱚᱴᱷᱚᱱ ᱠᱚ ᱵᱮᱱᱟᱣ ᱟᱠᱟᱫᱼᱟ, ᱟᱨᱚ ᱟᱹᱰᱤ ᱟᱹᱰᱤ ᱜᱟᱱ ᱥᱚᱝᱜᱚᱴᱷᱚᱱ ᱢᱮᱱᱟᱜᱼᱟ᱾ ᱱᱩᱠᱩ ᱪᱮᱫᱟᱜ ᱵᱟᱠᱚ ᱥᱟᱠᱥᱮᱥ ᱞᱮᱱᱟ? 10 ᱥᱟᱞ, 12 ᱥᱟᱞ, 15 ᱥᱟᱞ, 5 ᱥᱟᱞ, 6 ᱥᱟᱞ ᱦᱩᱭᱩᱜ ᱠᱟᱱᱟ, ᱢᱤᱫᱴᱤᱡ ᱥᱟᱠᱥᱮᱥ, ᱢᱤᱫᱴᱤᱡ ᱢᱩᱠᱟᱢ ᱨᱮ ᱢᱤᱫᱴᱤᱡ ᱜᱟᱱ ᱦᱚᱸ ᱢᱤᱫᱴᱤᱡ ᱮᱠᱡᱟᱢᱯᱚᱞ ᱵᱟᱠᱚ ᱠᱨᱤᱭᱮᱴ ᱫᱟᱲᱮᱭᱟᱫᱟ᱾ ᱡᱩᱫᱤ ᱥᱟᱱᱛᱟᱲ ᱥᱚᱢᱟᱡᱽ ᱨᱮᱱᱟᱜ ᱜᱟᱶᱛᱟᱢ ᱞᱟᱹᱭᱩᱜ ᱠᱟᱱᱟ, ᱥᱟᱱᱛᱟᱲ ᱥᱚᱢᱟᱡᱽ ᱨᱮᱱ ᱦᱚᱲ ᱠᱚ ᱚᱱᱟ ᱠᱚ ᱴᱷᱟᱯᱯᱟ ᱠᱚ ᱞᱟᱜᱟᱣ ᱟᱠᱟᱫᱼᱟ? ᱡᱩᱫᱤ ᱵᱟᱠᱚ ᱞᱟᱜᱟᱣ ᱟᱠᱟᱫ, ᱡᱩᱫᱤ ᱟᱢ ᱜᱚᱨᱢᱮᱱᱴ ᱨᱮ ᱴᱷᱟᱯᱯᱟᱭ ᱞᱟᱜᱟᱣ ᱟᱠᱟᱫ, ᱟᱢ ᱫᱚ ᱜᱚᱨᱢᱮᱱᱴ ᱞᱟᱹᱜᱤᱫ ᱠᱟᱹᱢᱤ ᱢᱮ, ᱥᱟᱶᱛᱟ ᱞᱟᱹᱜᱤᱫ ᱫᱚ ᱪᱮᱫᱟᱜ ᱮᱢ ᱠᱟᱹᱢᱤ ᱠᱟᱱᱟ? ᱡᱩᱫᱤ ᱥᱟᱶᱛᱟ ᱞᱟᱹᱜᱤᱫ ᱮᱢ ᱠᱟᱹᱢᱤ ᱠᱟᱱᱟ, ᱮᱱᱠᱷᱟᱱ ᱚᱛᱷᱚᱨᱟᱭᱤᱡᱽ ᱵᱟᱭ ᱢᱟᱹᱡᱷᱤ ᱵᱟᱵᱟ, ᱡᱩᱫᱤ ᱚᱱᱟ ᱠᱷᱚᱱ ᱢᱟᱨᱟᱝ ᱮᱨᱤᱭᱟ ᱨᱮ ᱠᱟᱹᱢᱤ ᱥᱟᱱᱟᱭᱮᱫ ᱢᱮᱭᱟ, ᱚᱛᱷᱚᱨᱟᱭᱤᱡᱽ ᱵᱟᱭ ᱯᱟᱨᱜᱟᱱᱟ ᱵᱟᱵᱟ, ᱚᱱᱟ ᱠᱷᱚᱱ ᱡᱩᱫᱤ ᱢᱟᱨᱟᱝ ᱮᱨᱤᱭᱟ ᱨᱮ ᱠᱟᱹᱢᱤ ᱥᱟᱱᱟᱭᱮᱫ ᱢᱮᱭᱟ, ᱚᱛᱷᱚᱨᱟᱭᱤᱡᱽ ᱵᱟᱭ ᱫᱮᱥ ᱯᱟᱨᱜᱟᱱᱟ᱾ ᱥᱟᱹᱜᱩᱱ ᱡᱚᱦᱟᱨ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱛᱮᱦᱮᱧ ᱟᱵᱚ ᱥᱟᱞᱟᱜ ᱟᱵᱚᱣᱟᱜ ᱪᱮᱱᱮᱞ ᱨᱮ ᱜᱚᱢᱠᱮ ᱢᱮᱱᱟᱜ ᱠᱤᱱᱟ ᱱᱮᱣᱛᱟ ᱯᱮᱲᱟ ᱞᱮᱠᱟᱛᱮ ᱥᱩᱠᱩᱢᱟᱨ ᱥᱚᱨᱮᱱ, ᱡᱟᱦᱟᱸᱭ ᱫᱚ ᱵᱟᱝ ᱢᱟᱱᱮ ᱡᱟᱢᱥᱮᱫᱽᱯᱩᱨ ᱡᱷᱟᱲᱠᱷᱚᱸᱰ ᱨᱤᱱ ᱟᱨ ᱛᱤᱞᱠᱟᱹ ᱦᱩᱞ ᱞᱤᱰᱟᱨ ᱨᱤᱱ ᱢᱟᱱᱮ ᱢᱩᱠᱷᱤᱭᱟᱹ ᱦᱚᱲ᱾ ᱟᱨ ᱟᱹᱠᱤᱱ ᱥᱟᱞᱟᱜ ᱛᱮᱦᱮᱧ ᱫᱚᱵᱚ ᱜᱟᱞᱚᱪᱟ᱾ ᱟᱨ ᱟᱵᱚ ᱱᱚᱣᱟ ᱟᱹᱠᱤᱱ ᱴᱷᱮᱱ ᱠᱷᱚᱱ ᱱᱚᱣᱟ ᱵᱚ ᱵᱟᱲᱟᱭᱟ ᱫᱚ ᱟᱵᱚ ᱱᱤᱛᱚᱜ ᱡᱟᱦᱟᱸ ᱛᱤᱱᱟᱹᱜ ᱜᱮ ᱟᱵᱚ ᱥᱟᱶᱛᱟ ᱞᱟᱹᱜᱤᱫ ᱵᱚ ᱠᱟᱹᱢᱤ ᱠᱟᱱᱟ, ᱟᱨ ᱚᱱᱟ ᱥᱟᱶᱛᱟ ᱞᱟᱹᱜᱤᱫ ᱠᱟᱹᱢᱤ ᱵᱷᱤᱛᱤᱨ ᱨᱮ ᱢᱤᱫᱴᱮᱱ ᱧᱮᱞ ᱧᱟᱢᱚᱜ ᱠᱟᱱᱟ ᱫᱚ ᱟᱵᱚ ᱜᱟᱶᱛᱟ, ᱡᱟᱦᱟᱸ ᱤᱫᱤ ᱠᱟᱛᱮᱫ ᱟᱵᱚ ᱵᱟᱝ ᱵᱚ ᱢᱮᱥᱟᱜ ᱠᱟᱱᱟ ᱟᱨ ᱢᱤᱫᱴᱮᱡ ᱢᱟᱪᱟ ᱛᱮ ᱵᱟᱝ ᱵᱚ ᱦᱮᱡ ᱫᱟᱲᱮᱭᱟᱜ ᱠᱟᱱᱟ᱾ ᱛᱚ ᱱᱚᱣᱟ ᱜᱟᱶᱛᱟ ᱢᱟᱲᱟᱝ ᱪᱮ ᱥᱟᱶᱛᱟ ᱢᱟᱲᱟᱝ, ᱱᱚᱣᱟ ᱤᱫᱤ ᱠᱟᱛᱮᱫ ᱵᱚ ᱜᱟᱞᱚᱪᱟ, ᱥᱩᱠᱩᱢᱟᱨ ᱥᱚᱨᱮᱱ ᱛᱟᱹᱠᱤᱱ ᱴᱷᱮᱱ ᱠᱷᱚᱱ ᱵᱚ ᱵᱟᱲᱟᱭᱟ᱾ ᱛᱚ ᱥᱟᱹᱜᱩᱱ ᱡᱚᱦᱟᱨ ᱥᱩᱠᱩᱢᱟᱨ ᱫᱟ ᱟᱹᱞᱤᱧᱟᱜ ᱪᱮᱱᱮᱞ ᱨᱮ᱾ ᱟᱨ ᱟᱹᱵᱤᱱ ᱴᱷᱮᱱ ᱥᱟᱹᱜᱩᱱ ᱡᱚᱦᱟᱨ, ᱟᱹᱰᱤ ᱟᱹᱰᱤ ᱥᱟᱨᱦᱟᱣ ᱨᱚᱢᱮᱥ ᱵᱚᱭᱦᱟ᱾ ᱛᱚ ᱟᱵᱚ ᱥᱩᱠᱩᱢᱟᱨ ᱫᱟ ᱛᱟᱹᱠᱤᱱ ᱴᱷᱮᱱ ᱠᱷᱚᱱ ᱱᱚᱣᱟ ᱵᱚ ᱵᱟᱲᱟᱭᱟ, ᱛᱚ ᱟᱵᱚ ᱥᱟᱶᱛᱟ ᱢᱟᱲᱟᱝ ᱪᱮ ᱜᱟᱶᱛᱟ ᱢᱟᱲᱟᱝ, ᱡᱟᱦᱟᱸ ᱜᱟᱶᱛᱟ ᱤᱫᱤ ᱠᱟᱛᱮᱫ ᱟᱵᱚ ᱢᱤᱫ ᱴᱷᱮᱱ ᱵᱟᱝ ᱵᱚ ᱧᱮᱞ ᱧᱟᱢᱚᱜ ᱠᱟᱱᱟ᱾ ᱛᱚ ᱥᱩᱠᱩᱢᱟᱨ ᱫᱟ, ᱱᱚᱣᱟ ᱟᱹᱵᱤᱱ ᱴᱷᱮᱱ ᱢᱟᱲᱟᱝ ᱠᱩᱯᱩᱞᱤ ᱞᱤᱧ ᱫᱚᱦᱚᱭᱮᱫᱼᱟ, ᱫᱚ ᱟᱵᱚ ᱥᱟᱶᱛᱟ ᱢᱟᱲᱟᱝ ᱪᱮ ᱜᱟᱶᱛᱟ ᱢᱟᱲᱟᱝ ᱵᱚ ᱧᱮᱞᱟ? ᱪᱚᱞᱚ, ᱟᱹᱰᱤ ᱟᱹᱰᱤ ᱥᱟᱨᱦᱟᱣ ᱟᱨ ᱟᱹᱰᱤ ᱱᱟᱯᱟᱭ ᱡᱤᱱᱤᱥ ᱠᱩᱠᱞᱤ ᱨᱮᱵᱤᱱ ᱞᱟᱹᱭ ᱠᱮᱜᱼᱟ, ᱡᱚᱵᱠᱤ ᱱᱚᱣᱟ ᱫᱚ ᱮᱠ ᱢᱚᱨᱟᱞ ᱮᱡᱩᱠᱮᱥᱚᱱ ᱠᱟᱱᱟ, ᱢᱤᱫᱴᱤᱡ ᱢᱚᱨᱟᱞ ᱠᱚᱥᱪᱮᱱ ᱦᱚᱸ ᱠᱟᱱᱟ ᱠᱤ ᱥᱟᱶᱛᱟ ᱢᱟᱲᱟᱝ ᱥᱮ ᱜᱟᱶᱛᱟ ᱢᱟᱲᱟᱝ? ᱱᱤᱦᱟᱹᱛᱞᱤ, ᱰᱮᱯᱷᱤᱱᱮᱴᱞᱤ ᱥᱟᱶᱛᱟ ᱜᱮ ᱢᱟᱲᱟᱝᱚᱜᱼᱟ, ᱟᱨ ᱜᱟᱶᱛᱟ ᱫᱚ ᱛᱟᱭᱱᱚᱢᱚᱜᱼᱟ᱾ ᱪᱮᱫᱟᱜ ᱠᱤ ᱥᱟᱶᱛᱟ ᱵᱟᱝᱠᱷᱟᱱ ᱜᱟᱶᱛᱟ ᱵᱟᱭ ᱦᱤᱡᱩᱜᱼᱟ᱾ ᱚᱱᱟ ᱠᱷᱟᱹᱛᱤᱨ ᱛᱮ ᱟᱹᱞᱤᱧᱟᱜ ᱢᱮᱱ ᱫᱚ ᱥᱟᱶᱛᱟ ᱜᱮ᱾ ᱥᱟᱶᱛᱟ ᱨᱮᱫᱚ ᱡᱟᱦᱟᱸ ᱞᱮᱠᱟ ᱡᱮᱛᱮ ᱟᱯᱟᱱ ᱟᱹᱯᱤᱱ ᱥᱟᱶᱛᱟ ᱢᱮᱱᱟᱜᱼᱟ, ᱚᱱᱠᱟ ᱢᱟ ᱵᱚᱝᱥᱚ ᱦᱤᱥᱟᱹᱵ ᱵᱚᱱ ᱢᱮᱱᱟ, ᱮᱱᱠᱷᱟᱱ ᱫᱚ ᱠᱷᱮᱨᱣᱟᱲ ᱵᱚᱝᱥᱚ ᱵᱚᱱ ᱞᱟᱹᱭᱚᱜᱼᱟ᱾ ᱱᱤᱛᱚᱜ ᱥᱟᱶᱛᱟ ᱦᱤᱥᱟᱹᱵ ᱵᱚᱱ ᱞᱟᱹᱭᱟ, ᱮᱱᱠᱷᱟᱱ ᱫᱚ ᱥᱟᱱᱛᱟᱲ ᱥᱟᱶᱛᱟ, ᱞᱟᱲᱠᱟ, ᱢᱟᱦᱞᱮ, ᱢᱩᱰᱟᱹ, ᱩᱨᱟᱹᱣ, ᱥᱟᱱᱟᱢ ᱠᱚ ᱟᱯᱟᱱ ᱟᱹᱯᱤᱱᱟᱜ ᱥᱟᱶᱛᱟ ᱨᱮᱱᱟᱜ ᱵᱮᱵᱚᱥᱛᱷᱟ ᱢᱮᱱᱟᱜᱼᱟ᱾ ᱟᱨ ᱱᱚᱣᱟ ᱵᱮᱵᱚᱥᱛᱷᱟ ᱛᱮᱵᱚᱱ ᱜᱟᱞᱢᱟᱨᱟᱣ ᱫᱟᱲᱮᱭᱟᱜᱼᱟ᱾ ᱚᱱᱠᱟᱛᱮ ᱟᱵᱚ ᱫᱚ ᱥᱟᱱᱛᱟᱲ ᱥᱚᱢᱟᱡᱽ ᱨᱮᱱ ᱠᱟᱱᱟ ᱵᱚᱱ, ᱮᱱᱠᱷᱟᱱ ᱥᱟᱱᱛᱟᱲ ᱥᱟᱶᱛᱟ ᱜᱮ ᱢᱟᱲᱟᱝᱟ᱾ ᱟᱨ ᱚᱱᱟ ᱠᱚᱨᱮᱱᱟᱜ ᱟᱨᱦᱚᱸ ᱟᱹᱰᱤ ᱜᱟᱱ ᱜᱟᱶᱛᱟ ᱢᱮᱱᱟᱜᱼᱟ, ᱡᱟᱦᱟᱸ ᱞᱮᱠᱟ ᱟᱹᱰᱤ ᱟᱭᱢᱟ ᱜᱟᱶᱛᱟ ᱢᱮᱱᱟᱜᱼᱟ, ᱢᱤᱫᱴᱤᱡ ᱢᱤᱫᱴᱤᱡ ᱧᱩᱛᱩᱢ ᱫᱚ ᱢᱩᱥᱠᱤᱞ ᱜᱮᱭᱟ᱾ ᱮᱱᱠᱷᱟᱱ ᱜᱟᱶᱛᱟ ᱫᱚ ᱛᱟᱭᱱᱚᱢ ᱜᱮᱭᱟ, ᱥᱟᱶᱛᱟ ᱜᱮ ᱢᱟᱲᱟᱝᱟ᱾ ᱥᱟᱶᱛᱟ ᱨᱮ ᱡᱟᱦᱟᱸ ᱞᱮᱠᱟ ᱯᱚᱫᱽ ᱢᱮᱱᱟᱜ ᱟᱠᱟᱫᱟ, ᱢᱟᱹᱡᱷᱤ ᱠᱚ ᱢᱮᱱᱟᱜ ᱟᱠᱟᱫ ᱠᱚᱣᱟ, ᱯᱟᱨᱜᱟᱱᱟ ᱠᱚ ᱢᱮᱱᱟᱜ ᱟᱠᱟᱫ ᱠᱚᱣᱟ, ᱵᱚᱸᱜᱟ ᱵᱩᱨᱩ ᱞᱟᱹᱜᱤᱫ ᱱᱟᱭᱠᱮ ᱵᱟᱵᱟ ᱠᱚ ᱢᱮᱱᱟᱜ ᱟᱠᱟᱫ ᱠᱚᱣᱟ, ᱜᱚᱰᱮᱛ ᱠᱚ ᱞᱟᱹᱜᱤᱫ ᱠᱟᱛᱷᱟ ᱯᱟᱥᱱᱟᱣ ᱠᱚ ᱞᱟᱹᱜᱤᱫ ᱢᱮᱱᱟᱜ ᱟᱠᱟᱫ ᱠᱚᱣᱟ, ᱡᱚᱜᱽ ᱢᱟᱹᱡᱷᱤ ᱠᱚ ᱴᱚᱞᱟ ᱨᱮ ᱟᱛᱳ ᱦᱚᱲ ᱠᱚ ᱥᱟᱢᱴᱟᱣ ᱞᱟᱹᱜᱤᱫ ᱛᱮ ᱢᱮᱱᱟᱜ ᱟᱠᱟᱫ ᱠᱚᱣᱟ, ᱱᱟᱭᱠᱮ ᱵᱟᱵᱟ ᱛᱟᱹᱠᱤᱱ ᱵᱚᱸᱜᱟ ᱵᱩᱨᱩ, ᱠᱩᱰᱟᱹᱢ ᱱᱟᱭᱠᱮ ᱵᱟᱵᱟ ᱛᱟᱹᱠᱤᱱ ᱢᱮᱱᱟᱜ ᱠᱤᱱᱟ᱾ ᱚᱱᱠᱟᱜᱮ ᱯᱟᱨᱟᱱᱤᱠ ᱛᱮᱠᱚ ᱯᱚᱨᱚᱠᱟᱱᱤᱡ ᱟᱛᱳ ᱴᱚᱞᱟ ᱨᱮ ᱡᱟᱦᱟᱸ ᱜᱮ ᱱᱟᱭ ᱨᱤᱛ ᱟᱹᱨᱤᱪᱟᱹᱞᱤ ᱢᱮᱱᱟᱜᱼᱟ, ᱱᱚᱣᱟ ᱨᱮ ᱯᱚᱨᱚᱠᱤᱡ ᱞᱟᱹᱜᱤᱫ ᱯᱟᱨᱟᱱᱤᱠ ᱢᱮᱱᱟᱜ ᱠᱤᱱᱟ᱾ ᱯᱟᱨᱟᱱᱤᱠ ᱨᱤᱱ ᱥᱩᱛᱨᱮᱛ ᱛᱟᱹᱠᱤᱱ ᱛᱟᱦᱮᱱᱟ᱾ ᱟᱨ ᱱᱚᱝᱠᱟᱛᱮ ᱯᱟᱨᱜᱟᱱᱟ ᱠᱚᱨᱮᱱ ᱥᱩᱛᱨᱮᱛ ᱠᱚ ᱛᱟᱦᱮᱱᱟ᱾ ᱟᱹᱰᱤ ᱟᱭᱢᱟ ᱟᱵᱚ ᱥᱟᱶᱛᱟ ᱨᱮ ᱱᱚᱣᱟ ᱯᱩᱨᱟᱹ ᱥᱴᱨᱟᱠᱪᱟᱨ ᱜᱮ ᱢᱮᱱᱟᱜᱼᱟ᱾ ᱟᱨ ᱱᱚᱣᱟ ᱫᱚ ᱢᱟᱹᱡᱷᱤ ᱯᱟᱨᱜᱟᱱᱟ ᱵᱮᱵᱚᱥᱛᱷᱟ ᱵᱚᱱ ᱢᱮᱛᱟᱜᱟᱜ ᱠᱟᱱᱟ, ᱡᱟᱦᱟᱸ ᱫᱚ ᱢᱟᱹᱡᱷᱤ ᱯᱟᱨᱜᱟᱱᱟ ᱢᱟᱦᱟᱞ ᱦᱚᱸᱠᱚ ᱢᱮᱛᱟᱜᱼᱟ᱾ ᱤᱝᱨᱮᱡᱽ ᱦᱤᱥᱟᱹᱵ, ᱤᱝᱨᱮᱡᱽ ᱠᱟᱞ ᱡᱚᱠᱷᱚᱱ ᱱᱚᱰᱮ ᱥᱟᱥᱚᱱ ᱪᱟᱞᱟᱜ ᱠᱟᱱ ᱛᱟᱦᱮᱸᱫ, ᱠᱷᱟᱱ ᱩᱱ ᱫᱚ ᱤᱝᱨᱮᱡᱽ ᱠᱟᱞ ᱨᱮᱫᱚ ᱢᱟᱹᱡᱷᱤ, that's ᱢᱤᱱ ᱢᱤᱫᱴᱤᱡ ᱵᱷᱤᱞᱮᱡᱽ ᱦᱮᱰᱢᱮᱱ, ᱯᱟᱨᱜᱟᱱᱟ, that's ᱢᱤᱱ ᱢᱤᱫᱴᱤᱡ ᱪᱷᱮᱛᱨᱚᱯᱷᱚᱞ ᱨᱤᱱᱤᱡ ᱦᱮᱰᱢᱮᱱ, ᱟᱨ ᱢᱟᱦᱟᱞ, that's ᱢᱤᱱ ᱢᱤᱫᱴᱤᱡ ᱵᱷᱤᱞᱮᱡᱽ᱾ ᱢᱟᱦᱟᱞ ᱫᱚ ᱤᱝᱞᱤᱥ ᱛᱮ ᱢᱤᱱᱤᱝ ᱠᱟᱱᱟ, ᱤᱝᱞᱤᱥ ᱢᱤᱱᱤᱝ ᱠᱟᱱᱟ ᱢᱟᱦᱟᱞ ᱫᱚ, ᱞᱮᱠᱤᱱ ᱚᱱᱟᱜᱮ ᱡᱟᱵ ᱦᱤᱱᱫᱤ ᱛᱮᱢ ᱴᱨᱟᱱᱥᱞᱮᱴᱟ, ᱮᱱᱠᱷᱟᱱ ᱚᱱᱟ ᱨᱮᱱᱟᱜ ᱢᱚᱛᱞᱚᱵ ᱫᱚ ᱦᱩᱭᱩᱜ ᱠᱟᱱᱟ ᱵᱷᱤᱞᱮᱡᱽ᱾ ᱚᱱᱟ ᱠᱷᱟᱹᱛᱤᱨ ᱢᱟᱹᱡᱷᱤ ᱯᱟᱨᱜᱟᱱᱟ ᱢᱟᱦᱟᱞ ᱧᱩᱛᱩᱢ ᱛᱮ, ᱟᱨ ᱟᱵᱚ ᱥᱟᱱᱛᱟᱲ ᱠᱚᱫᱚ ᱟᱹᱰᱤ ᱡᱟᱭᱜᱟ ᱨᱮ ᱢᱟᱹᱡᱷᱤ ᱯᱟᱨᱜᱟᱱᱟ ᱢᱟᱰᱣᱟ ᱦᱚᱸᱠᱚ ᱢᱮᱱᱟ᱾ ᱟᱵᱚᱣᱟᱜ ᱡᱟᱦᱟᱸ ᱫᱩᱯᱲᱩᱵ ᱠᱚ ᱦᱩᱭᱩᱜᱼᱟ, ᱚᱱᱟ ᱫᱚ ᱢᱟᱰᱣᱟ ᱫᱩᱯᱲᱩᱵ ᱠᱚ ᱢᱮᱱᱟ᱾ ᱡᱟᱦᱟᱸ ᱞᱮᱠᱟ ᱢᱟᱹᱡᱷᱤ ᱠᱚ ᱯᱟᱨᱜᱟᱱᱟ ᱠᱚ ᱡᱟᱦᱟᱸ ᱨᱮᱠᱚ ᱫᱩᱯᱲᱩᱵᱟ, ᱚᱱᱟ ᱫᱚ ᱢᱟᱰᱣᱟ ᱦᱚᱸᱵᱚᱱ ᱢᱮᱛᱟᱜᱼᱟ᱾ ᱚᱱᱟᱛᱮ ᱟᱹᱰᱤ ᱦᱚᱲ ᱢᱟᱹᱡᱷᱤ ᱯᱟᱨᱜᱟᱱᱟ ᱢᱟᱰᱣᱟ ᱦᱚᱸᱠᱚ ᱢᱮᱛᱟᱜᱼᱟ᱾ ᱟᱨ ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱫᱚ ᱵᱟᱱᱟᱨ ᱚᱱᱟ ᱨᱮᱱᱟᱜ ᱧᱩᱛᱩᱢ ᱠᱟᱱ ᱜᱮᱭᱟ, ᱢᱤᱫᱴᱤᱡ ᱵᱮᱵᱚᱥᱛᱷᱟ ᱨᱮᱱᱟᱜ ᱧᱩᱛᱩᱢ ᱜᱮ ᱠᱟᱱᱟ᱾ ᱟᱨ ᱟᱫᱚ ᱟᱹᱰᱤ ᱟᱹᱰᱤ ᱴᱚᱴᱷᱟ ᱨᱮ ᱟᱵᱚ ᱠᱷᱚᱱᱟᱜ ᱫᱮᱥ ᱡᱟᱹᱱᱤ ᱵᱮᱥ ᱢᱮᱱᱟᱜᱼᱟ, ᱱᱚᱣᱟ ᱦᱚᱲ ᱟᱞᱟᱜᱽ ᱟᱞᱟᱜᱽ ᱡᱟᱭᱜᱟ ᱨᱮ ᱟᱞᱟᱜᱽ ᱟᱞᱟᱜᱽ ᱠᱚ ᱞᱟᱹᱭᱟ, ᱯᱟᱥᱱᱟᱣ ᱟᱠᱚ, ᱠᱟᱛᱷᱟ ᱠᱚ ᱞᱟᱹᱭᱟ, ᱯᱟᱥᱱᱟᱣ ᱟᱠᱚ᱾ ᱢᱮᱱᱠᱷᱟᱱ ᱚᱨᱤᱡᱤᱱ ᱫᱚ ᱥᱟᱱᱛᱟᱲ ᱥᱚᱢᱟᱡᱽ ᱠᱟᱱᱟ ᱱᱚᱣᱟ ᱫᱚ, ᱥᱟᱱᱛᱟᱲ ᱥᱚᱢᱟᱡᱽ ᱨᱮᱱᱟᱜ ᱥᱟᱶᱛᱟ ᱨᱮᱱᱟᱜ ᱠᱟᱛᱷᱟ ᱠᱟᱱᱟ᱾ ᱱᱚᱣᱟ ᱡᱚ, ᱱᱚᱣᱟ ᱜᱟᱶᱛᱟ ᱤᱫᱤ ᱠᱟᱛᱮ ᱡᱟᱦᱟᱸ ᱵᱟᱝ ᱵᱚ ᱢᱮᱥᱟᱜ ᱠᱟᱱᱟ, ᱜᱟᱶᱛᱟ ᱜᱮ ᱢᱟᱲᱟᱝ ᱵᱚ ᱧᱮᱞ ᱧᱟᱢᱮᱜᱼᱟ ᱱᱤᱛᱚᱜ, ᱜᱟᱶᱛᱟ, ᱟᱞᱮᱭᱟᱜ ᱜᱟᱶᱛᱟ, ᱟᱠᱚᱣᱟᱜ ᱜᱟᱶᱛᱟ᱾ ᱛᱚ ᱱᱚᱣᱟ ᱫᱚ ᱜᱟᱶᱛᱟ ᱢᱤᱫᱴᱮᱡ ᱪᱮᱫ ᱱᱚᱣᱟ ᱡᱚ ᱥᱟᱶᱛᱟ ᱠᱟᱹᱢᱤ ᱨᱮ ᱢᱟᱱᱮ ᱡᱷᱟᱹᱱᱴᱤ ᱞᱮᱠᱟᱭ ᱛᱟᱦᱮᱱ ᱠᱟᱱᱟ ᱪᱮ ᱪᱮᱫ ᱞᱮᱠᱟ? ᱢᱟᱱᱮ ᱱᱚᱜᱼᱚᱭ ᱫᱚ ᱧᱮᱞᱚᱜ ᱠᱟᱱᱟ ᱫᱚ ᱵᱟᱝ ᱵᱚ ᱢᱮᱥᱟᱜ ᱠᱟᱱᱟ᱾ ᱵᱟᱝ, ᱚᱱᱠᱟᱱ ᱠᱟᱛᱷᱟ ᱫᱚ ᱵᱟᱝ ᱠᱟᱱᱟ᱾ ᱮᱠᱪᱩᱭᱮᱞᱤ ᱡᱮᱛᱮ ᱥᱟᱶᱛᱟ ᱨᱮᱱᱟᱝ ᱠᱟᱹᱢᱤ ᱠᱚ, ᱢᱟᱱᱮ ᱮᱠᱥᱴᱟᱨᱱᱟᱞ ᱠᱟᱹᱢᱤ ᱠᱚ ᱢᱮᱱᱟᱜᱼᱟ, ᱡᱟᱦᱟᱸ ᱮᱠᱴᱤᱵᱷᱤᱴᱤᱥ ᱵᱚᱱ ᱢᱮᱛᱟᱜᱟᱜ ᱠᱟᱱᱟ, ᱡᱟᱦᱟᱸ ᱚᱞᱚᱜ ᱯᱟᱲᱦᱟᱜ ᱨᱮᱱᱟᱝ ᱪᱮ ᱟᱨᱦᱚᱸ ᱚᱱᱠᱟᱜᱮ ᱪᱟᱥᱵᱟᱥ ᱨᱮᱱᱟᱜ ᱟᱹᱰᱤ ᱜᱟᱱ ᱨᱮᱱᱟᱜ, ᱚᱱᱟ ᱞᱟᱹᱜᱤᱫ ᱛᱮ ᱜᱟᱶᱛᱟ ᱠᱚ ᱵᱮᱨᱮᱫᱟᱠᱚ, ᱢᱚᱛᱞᱚᱵ ᱞᱟᱦᱟᱱᱛᱤ ᱞᱟᱹᱜᱤᱫ ᱛᱮ ᱡᱟᱦᱟᱸ ᱜᱟᱶᱛᱟ ᱠᱚ ᱵᱮᱨᱮᱫᱚᱜᱼᱟ᱾ ᱟᱫᱚ ᱥᱮᱱᱴᱨᱟᱞ ᱞᱮᱵᱮᱞ ᱨᱮ ᱚᱱᱠᱟ ᱢᱟ ᱵᱟᱝ ᱵᱮᱨᱮᱫ ᱟᱠᱟᱱ, ᱱᱚᱣᱟ ᱥᱴᱮᱴ ᱞᱮᱵᱮᱞ ᱠᱚᱨᱮ ᱟᱹᱰᱤ ᱪᱩᱫᱩᱨ ᱵᱩᱫᱩᱨ ᱵᱮᱨᱮᱫ ᱟᱠᱟᱱᱟ, ᱵᱟᱠᱷᱟᱱ ᱫᱚ ᱚᱱᱠᱟ ᱫᱚ ᱦᱩᱱᱟᱹᱝ ᱟᱹᱰᱤ ᱢᱤᱫᱴᱤᱡ ᱵᱟᱲᱟᱭ ᱜᱮ ᱛᱟᱦᱮᱸᱜᱼᱟ᱾ ᱟᱫᱚ ᱱᱩᱠᱩ ᱫᱚ ᱚᱱᱟ ᱞᱟᱹᱜᱤᱫ ᱠᱚ ᱠᱚᱨᱟᱣᱟ, ᱩᱱᱠᱩᱣᱟᱜ ᱮᱱᱮᱢ ᱛᱟᱠᱚ ᱢᱤᱫᱴᱤᱡ ᱛᱟᱦᱮᱱᱟ, ᱜᱟᱶᱛᱟ ᱠᱚᱣᱟᱜ ᱢᱤᱫᱴᱤᱡ ᱮᱱᱮᱢ ᱛᱟᱦᱮᱱᱟ, ᱚᱱᱟ ᱟᱫᱷᱟᱨ ᱛᱮᱜᱮ ᱩᱱᱠᱩ ᱫᱚᱠᱚ ᱠᱟᱹᱢᱤᱭᱟ, ᱥᱟᱶᱛᱟ ᱞᱟᱹᱜᱤᱫ ᱠᱚ ᱠᱟᱹᱢᱤᱭᱟ᱾ ᱩᱱᱠᱩ ᱫᱚ ᱥᱟᱶᱛᱟ ᱞᱟᱹᱜᱤᱫ ᱠᱚ ᱠᱟᱹᱢᱤᱭᱟ᱾ ᱜᱟᱶᱛᱟ ᱫᱚ ᱚᱠᱚᱭ ᱞᱟᱹᱜᱤᱫ? ᱜᱟᱶᱛᱟ ᱫᱚ ᱥᱟᱶᱛᱟ ᱞᱟᱹᱜᱤᱫ ᱮ ᱠᱟᱹᱢᱤᱭᱟ᱾ ᱥᱟᱶᱛᱟ ᱫᱚ ᱢᱚᱛᱞᱚᱵ ᱥᱟᱶᱛᱟ ᱨᱮᱱ ᱦᱚᱲ ᱠᱚ ᱞᱟᱹᱜᱤᱫ ᱮ ᱠᱟᱹᱢᱤᱭᱟ᱾ ᱮᱱᱠᱷᱟᱱ ᱱᱤᱛᱚᱜ ᱪᱤᱠᱟᱹᱜ ᱠᱟᱱᱟ ᱥᱮ, ᱥᱟᱶᱛᱟ ᱨᱮᱱ ᱦᱚᱲ ᱠᱚ ᱜᱟᱶᱛᱟ ᱨᱮᱠᱚ ᱡᱟᱹᱥᱛᱤ ᱠᱚ ᱪᱟᱞᱟᱜ ᱠᱟᱱᱟ, ᱤᱱᱴᱟᱨᱮᱥᱴᱚᱜ ᱠᱟᱱᱟ, ᱜᱟᱶᱛᱟ ᱨᱮᱜᱮ ᱡᱟᱹᱥᱛᱤ ᱵᱩᱫᱽᱫᱷᱤ ᱠᱚ ᱞᱟᱜᱟᱣᱮᱫᱼᱟ, ᱡᱚᱵᱠᱤ ᱥᱟᱶᱛᱟ ᱨᱮᱫᱚ ᱡᱮᱛᱮ ᱢᱤᱫ ᱜᱮᱭᱟ᱾ ᱱᱚᱣᱟ ᱟᱵᱚ ᱵᱚᱱ ᱢᱮᱱ ᱫᱟᱲᱮᱭᱟᱜᱼᱟ ᱡᱩᱢᱤᱫ, ᱡᱟᱦᱟᱸ ᱞᱮᱠᱟ ᱵᱚᱱ ᱢᱮᱱ ᱫᱟᱲᱮᱭᱟᱜᱼᱟ᱾ ᱧᱮᱞ ᱢᱮ, ᱟᱹᱰᱤ ᱯᱨᱚᱠᱟᱨᱟᱜ ᱡᱩᱢᱤᱫ ᱢᱮᱱᱟᱜᱼᱟ᱾ ᱱᱚᱰᱮ ᱟᱵᱚ ᱚᱱᱟ ᱰᱮᱯᱷᱤᱱᱮᱥᱚᱱ ᱦᱩᱭᱩᱜᱼᱟ, ᱢᱚᱛᱞᱚᱵ ᱚᱱᱟ ᱛᱮᱛᱮᱫ ᱟᱨ ᱢᱟᱱᱮ ᱵᱟᱲᱟᱭ ᱦᱩᱭᱩᱜᱼᱟ, ᱚᱠᱟ ᱞᱮᱠᱟᱱ ᱡᱩᱢᱤᱫ ᱫᱚᱨᱠᱟᱨ ᱠᱟᱱᱟ᱾ ᱡᱟᱦᱟᱸ ᱞᱮᱠᱟ ᱢᱤᱫᱴᱤᱡ ᱯᱟᱛᱟ ᱡᱩᱢᱤᱫ ᱢᱮᱱᱟᱜᱼᱟ, ᱴᱷᱤᱠ ᱜᱮᱭᱟ, ᱢᱤᱫᱴᱤᱡ ᱥᱮᱸᱫᱽᱨᱟ ᱡᱩᱢᱤᱫ ᱢᱮᱱᱟᱜᱼᱟ, ᱴᱷᱤᱠ ᱜᱮᱭᱟ, ᱵᱟᱱᱟᱨ ᱜᱮᱠᱚ ᱜᱤᱨᱟᱹ ᱟᱛᱮ ᱜᱮᱠᱚ ᱟᱲᱟᱜᱟ᱾ ᱡᱟᱦᱟᱸ ᱵᱚᱱ ᱢᱮᱱᱟ ᱟᱡᱚᱫᱤᱭᱟᱹ ᱥᱮᱸᱫᱽᱨᱟ ᱦᱩᱭᱩᱜ ᱠᱟᱱᱟ, ᱜᱤᱨᱟᱹ ᱠᱚ ᱟᱲᱟᱜ ᱠᱮᱜᱼᱟ᱾ ᱟᱨ ᱚᱱᱠᱟᱜᱮ ᱞᱩᱜᱩ ᱵᱩᱨᱩ ᱪᱮ ᱟᱨᱚ ᱟᱵᱚ ᱢᱮᱱᱟ ᱥᱤᱞᱫᱟᱹ ᱯᱟᱛᱟ, ᱡᱮᱛᱮ ᱠᱷᱚᱱ ᱢᱟᱨᱟᱝ ᱯᱟᱛᱟ ᱢᱟᱱ ᱞᱤᱭᱟᱹ ᱵᱚ ᱠᱟᱛᱷᱟᱭᱟ ᱵᱚᱱ, ᱥᱤᱞᱫᱟᱹ ᱯᱟᱛᱟ, ᱯᱟᱴᱟᱵᱤᱸᱫᱟᱹ ᱨᱮ ᱦᱩᱭᱩᱜᱼᱟ᱾ ᱚᱸᱰᱮ ᱦᱚᱸ ᱢᱟᱱᱮ ᱵᱩᱨᱩᱫ ᱵᱩᱨᱩᱫ ᱚᱸᱰᱮ ᱦᱚᱸ ᱦᱚᱲ ᱠᱚ ᱡᱟᱨᱣᱟᱜᱼᱟ, ᱟᱨ ᱥᱮᱸᱫᱽᱨᱟ ᱨᱮᱦᱚᱸ ᱵᱩᱨᱩᱫ ᱵᱩᱨᱩᱫ ᱦᱚᱲ ᱜᱮᱠᱚ ᱡᱟᱨᱣᱟᱜᱼᱟ᱾ ᱢᱮᱱᱠᱷᱟᱱ ᱛᱚᱯᱷᱟᱛ ᱢᱮᱱᱟᱜᱼᱟ ᱚᱱᱟᱨᱮ᱾ ᱪᱮᱫ ᱛᱚᱯᱷᱟᱛ ᱢᱮᱱᱟᱜᱼᱟ? ᱠᱤ ᱥᱤᱞᱫᱟᱹ ᱯᱟᱛᱟ ᱨᱮ ᱠᱟᱹᱡ ᱪᱩᱞᱩᱝ ᱦᱚᱸ ᱵᱚᱢ ᱵᱟᱹᱨᱩᱫ ᱪᱮ ᱡᱟᱦᱟᱱᱤᱡ ᱜᱮ ᱠᱤᱫᱤᱧ ᱠᱟᱴᱠᱚᱢ ᱥᱮ ᱵᱤᱧ ᱠᱚ ᱪᱮ ᱟᱨᱚ ᱠᱩᱞ ᱵᱟᱱᱟ ᱠᱚ ᱡᱩᱫᱤ ᱢᱤᱫᱴᱤᱡ ᱜᱟᱱ ᱠᱚ ᱧᱮᱞ ᱠᱮᱫᱮᱭᱟ, ᱮᱱᱠᱷᱟᱱ ᱦᱚᱲ ᱫᱟᱹᱲ ᱛᱮ ᱡᱟᱹᱥᱛᱤ ᱩᱱᱤ ᱠᱩᱞ ᱵᱟᱱᱟ ᱡᱟᱦᱟᱸ ᱛᱤᱱᱟᱹᱝ ᱵᱟᱭ ᱜᱚᱡ ᱠᱚᱣᱟ, ᱩᱱᱟᱹᱜ ᱩᱱᱠᱩ ᱫᱟᱹᱲ ᱛᱮᱠᱚ ᱜᱩᱡᱩᱜᱼᱟ᱾ ᱞᱮᱠᱤᱱ ᱚᱱᱟ ᱡᱟᱭᱜᱟ ᱨᱮᱜᱮ ᱡᱟᱦᱟᱸ ᱥᱮᱸᱫᱽᱨᱟ ᱠᱟᱨᱠᱟ ᱠᱚ ᱪᱟᱞᱟᱣ ᱠᱚᱜᱼᱟ, ᱱᱩᱠᱩ ᱫᱚ ᱧᱮᱞᱮ ᱨᱮᱦᱚᱸ ᱠᱚ ᱥᱩᱨ ᱨᱮ, ᱱᱩᱠᱩ ᱫᱚ ᱚᱱᱟ ᱴᱟᱲᱮ ᱨᱩᱣᱟᱹᱲᱚᱜᱼᱟ ᱠᱚ᱾ ᱟᱫᱚ ᱫᱟᱹᱲ ᱫᱚ ᱵᱟᱠᱚ ᱫᱟᱹᱲᱟ, ᱯᱟᱹᱪᱷᱞᱟᱹ ᱥᱮᱫ ᱵᱚᱛᱚᱨ ᱛᱮᱫᱚ ᱵᱟᱠᱚ ᱫᱟᱹᱲᱟ᱾ ᱠᱟᱨᱚᱱ ᱰᱮᱯᱷᱤᱱᱮᱥᱚᱱ ᱢᱮᱱᱟᱜᱼᱟ, ᱡᱩᱢᱤᱫ ᱨᱮᱱᱟᱜ ᱵᱟᱨ ᱯᱨᱚᱠᱟᱨ ᱡᱩᱢᱤᱫ, ᱢᱤᱫᱴᱤᱡ ᱯᱟᱛᱟ ᱡᱩᱢᱤᱫ ᱠᱚ ᱢᱮᱛᱟᱜᱼᱟ ᱟᱨ ᱢᱤᱫᱴᱤᱡ ᱥᱮᱸᱫᱽᱨᱟ ᱡᱩᱢᱤᱫ᱾ ᱥᱮᱸᱫᱽᱨᱟ ᱡᱩᱢᱤᱫ ᱫᱚ ᱫᱟᱲᱮ ᱡᱩᱢᱤᱫ ᱠᱟᱱᱟ, ᱟᱨ ᱯᱟᱛᱟ ᱡᱩᱢᱤᱫ ᱫᱚ ᱵᱷᱤᱲ ᱡᱩᱢᱤᱫ ᱠᱟᱱᱟ᱾ ᱢᱟᱱᱮ ᱵᱟᱠᱚ ᱢᱮᱱᱟ ᱵᱷᱤᱲ, ᱢᱟᱱᱮ ᱦᱚᱲ ᱵᱷᱤᱲ ᱡᱩᱢᱤᱫ ᱠᱟᱱᱟ᱾ ᱱᱚᱝᱠᱟ ᱛᱮ ᱮᱱᱠᱷᱟᱱ ᱥᱟᱶᱛᱟ ᱨᱮ ᱡᱟᱦᱟᱸ ᱛᱤᱱᱟᱹᱜ ᱜᱮ ᱜᱟᱶᱛᱟ ᱢᱮᱱᱟᱜ ᱠᱚᱣᱟ, ᱛᱮᱦᱮᱧ ᱚᱱᱟ ᱴᱤᱠᱟᱹᱣ ᱦᱩᱭᱩᱜᱼᱟ᱾ ᱚᱠᱚᱭ ᱜᱟᱶᱛᱟ ᱫᱚ ᱥᱟᱢᱟᱡᱤᱠ ᱠᱟᱱᱟᱭ᱾ ᱮᱱᱠᱷᱟᱱ ᱡᱟᱦᱟᱸ ᱛᱤᱱᱟᱹᱜ ᱜᱮ ᱦᱩᱱᱟᱹᱝ ᱜᱟᱶᱛᱟ ᱛᱟᱦᱮᱸ ᱫᱚᱨᱠᱟᱨ ᱠᱟᱱᱟ, ᱱᱩᱠᱩᱣᱟᱜ ᱮᱱᱮᱢ ᱫᱚ ᱵᱟᱝ ᱛᱟᱦᱮᱸ ᱫᱚᱨᱠᱟᱨ ᱠᱟᱱᱟ᱾ ᱮᱱᱮᱢ ᱫᱚ ᱦᱩᱱᱟᱹᱝ ᱥᱟᱶᱛᱟ ᱨᱮᱱᱟᱝ ᱛᱟᱦᱮᱱᱟ, ᱟᱨ ᱥᱟᱶᱛᱟ ᱨᱮᱱᱟᱝ ᱮᱱᱮᱢ ᱪᱮᱛᱟᱱ ᱨᱮ ᱱᱩᱠᱩ ᱠᱚ ᱠᱟᱹᱢᱤᱭᱟ ᱦᱩᱱᱟᱹᱝ ᱜᱟᱶᱛᱟ ᱠᱚ᱾ ᱮᱱᱠᱷᱟᱱ ᱱᱤᱛᱚᱜ ᱪᱤᱠᱟᱹᱜ ᱠᱟᱱᱟ? ᱱᱩᱠᱩ ᱜᱟᱶᱛᱟ ᱠᱚ ᱟᱠᱚᱛᱮ ᱮᱱᱮᱢ ᱠᱚ ᱵᱮᱱᱟᱣᱮᱫᱼᱟ᱾ ᱮᱱᱮᱢ ᱢᱮᱱᱥ, that's mean target, ᱢᱤᱫᱴᱤᱡ ᱩᱫᱽᱫᱮᱥᱥᱚ, ᱢᱤᱫᱴᱤᱡ ᱢᱤᱥᱚᱱ, ᱢᱤᱫᱴᱤᱡ ᱵᱷᱤᱡᱚᱱ ᱟᱡ ᱮ ᱵᱮᱱᱟᱣᱮᱫᱼᱟ᱾ ᱮᱱᱠᱷᱟᱱ ᱟᱹᱰᱤ ᱜᱟᱱ ᱜᱟᱶᱛᱟ ᱟᱯᱟᱱ ᱟᱹᱯᱤᱱ ᱠᱚ ᱵᱮᱱᱟᱣ ᱡᱚᱝ ᱠᱟᱱᱟ, ᱡᱚᱵᱠᱤ ᱥᱟᱶᱛᱟ ᱞᱟᱹᱜᱤᱫ ᱠᱚ ᱠᱟᱹᱢᱤ ᱠᱟᱱᱟ, ᱞᱮᱠᱤᱱ ᱮᱠᱪᱩᱭᱮᱞᱤ ᱫᱚ ᱚᱱᱟ ᱪᱮᱫ ᱠᱟᱱᱟ? ᱥᱟᱶᱛᱟ ᱨᱮᱱᱟᱝ ᱮᱱᱮᱢ ᱪᱮᱛᱟᱱ ᱨᱮ ᱩᱱᱠᱩ ᱠᱚ ᱠᱟᱹᱢᱤᱭᱟ᱾ ᱥᱟᱶᱛᱟ ᱨᱮᱱ ᱵᱟᱠᱚ ᱚᱞᱚᱜ ᱯᱟᱲᱦᱟᱜ ᱠᱟᱱᱟ ᱦᱚᱲ, ᱮᱱᱠᱷᱟᱱ ᱚᱱᱟ ᱩᱫᱽᱫᱮᱥᱥᱚ ᱛᱮ ᱡᱮᱛᱮ ᱦᱚᱲᱟᱜ ᱤᱱᱟᱹ ᱜᱮ ᱛᱟᱠᱚ ᱦᱩᱱᱟᱹᱝ ᱛᱟᱦᱮᱱᱟ ᱠᱤ ᱵᱷᱟᱹᱭ ᱤᱧ ᱱᱚᱣᱟ ᱧᱩᱛᱩᱢ ᱛᱤᱧ ᱠᱟᱹᱢᱤ ᱠᱟᱱᱟ, ᱚᱱᱟ ᱧᱩᱛᱩᱢ ᱛᱤᱧ ᱠᱟᱹᱢᱤ ᱠᱟᱱᱟ, ᱡᱮᱛᱮ ᱦᱚᱲ ᱚᱱᱟ ᱜᱮᱵᱚᱱ ᱠᱟᱹᱢᱤᱭᱟ ᱢᱤᱫᱴᱤᱡ ᱜᱮ᱾ ᱮᱱᱠᱷᱟᱱ ᱡᱟᱵ ᱛᱟᱠ ᱥᱟᱶᱛᱟ ᱨᱮᱱᱟᱝ ᱮᱱᱮᱢ ᱨᱮ ᱟᱵᱚ ᱵᱟᱵᱚᱱ ᱠᱟᱹᱢᱤᱭᱟ, ᱢᱟᱹᱡᱷᱤ ᱠᱚ ᱞᱟᱹᱜᱤᱫ, ᱯᱟᱨᱜᱟᱱᱟ ᱠᱚ ᱞᱟᱹᱜᱤᱫ ᱵᱟᱵᱚᱱ ᱠᱟᱹᱢᱤᱭᱟ, ᱛᱟᱨᱯᱚᱨᱮ ᱟᱵᱚᱣᱟᱜ ᱜᱟᱶᱛᱟ ᱫᱚ ᱠᱳᱱᱳ ᱢᱚᱛᱞᱚᱵ ᱨᱮᱱᱟᱜ ᱫᱚ ᱵᱟᱝ ᱠᱟᱱᱟ᱾ ᱭᱟ ᱡᱩᱫᱤ ᱟᱹᱵᱤᱱ ᱯᱟᱨᱴᱤᱠᱩᱞᱟᱨ ᱡᱟᱦᱟᱸ ᱞᱮᱠᱟ ᱡᱩᱫᱤ ᱥᱟᱱᱛᱟᱲ ᱥᱚᱢᱟᱡᱽ ᱞᱟᱹᱜᱤᱫ ᱜᱟᱶᱛᱟ ᱠᱚ ᱵᱮᱱᱟᱣ ᱟᱠᱟᱫᱼᱟ, ᱮᱱᱠᱷᱟᱱ ᱩᱱᱠᱩ ᱢᱟ ᱢᱟᱹᱡᱷᱤ ᱯᱟᱨᱜᱟᱱᱟ ᱵᱮᱵᱚᱥᱛᱷᱟ ᱦᱚᱛᱮ ᱛᱮᱜᱮ ᱠᱟᱹᱢᱤ ᱫᱚᱨᱠᱟᱨᱚᱜ ᱠᱟᱱᱟ᱾ ᱟᱪᱪᱷᱟ, ᱡᱟᱦᱟᱸᱭ ᱠᱚ ᱯᱩᱨᱟᱹ ᱟᱹᱫᱤᱵᱟᱹᱥᱤ ᱥᱚᱢᱟᱡᱽ ᱞᱟᱹᱜᱤᱫ ᱠᱚ ᱵᱮᱱᱟᱣ ᱟᱠᱟᱫᱼᱟ, ᱢᱚᱛᱞᱚᱵ ᱵᱷᱟᱨᱚᱛ ᱫᱤᱥᱚᱢ ᱨᱮ 700 ᱠᱷᱚᱱ ᱟᱨᱚ ᱡᱟᱹᱥᱛᱤ ᱢᱮᱱᱟᱜ ᱠᱚᱣᱟ ᱟᱹᱫᱤᱵᱟᱹᱥᱤ, ᱛᱚ ᱩᱱᱠᱩ ᱫᱚ ᱡᱮᱛᱮ ᱟᱹᱫᱤᱵᱟᱹᱥᱤ ᱞᱟᱹᱜᱤᱫ ᱠᱚ ᱠᱟᱹᱢᱤ ᱢᱟ, ᱢᱚᱛᱞᱚᱵ ᱚᱱᱠᱟᱱᱟᱜ ᱢᱤᱫᱴᱤᱡ ᱯᱟᱨᱴᱤᱠᱩᱞᱟᱨ ᱡᱤᱱᱤᱥ᱾ ᱟᱪᱪᱷᱟ, ᱡᱮᱛᱮ ᱟᱹᱫᱤᱵᱟᱹᱥᱤ ᱜᱮ ᱡᱟᱦᱮᱨ ᱨᱮᱠᱚ ᱵᱚᱸᱜᱟᱜᱼᱟ, ᱠᱷᱟᱱ ᱡᱟᱦᱮᱨ ᱵᱚᱸᱜᱟ ᱯᱨᱚᱛᱤ ᱠᱚ ᱡᱩᱢᱤᱫ ᱠᱚᱢᱟ ᱠᱚ, ᱪᱮ ᱟᱨᱚ ᱜᱟᱱ ᱚᱱᱠᱟᱱᱟᱜ᱾ ᱠᱷᱟᱱ ᱱᱩᱠᱩ ᱪᱤᱠᱟᱹᱜ ᱠᱟᱱᱟ, ᱟᱞᱟᱜᱽ ᱟᱞᱟᱜᱽ ᱮᱱᱮᱢ ᱠᱚ ᱵᱮᱱᱟᱣᱮᱫᱼᱟ, ᱟᱞᱟᱜᱽ ᱟᱞᱟᱜᱽ ᱮᱱᱮᱢ ᱠᱚ ᱵᱮᱱᱟᱣᱮᱫᱼᱟ, ᱤᱧᱟᱹᱜ ᱵᱮᱥᱟ, ᱤᱧᱟᱹᱜ ᱵᱮᱥᱟ᱾ ᱮᱱᱠᱷᱟᱱ ᱠᱷᱟᱹᱯᱟᱹᱨᱤᱭᱟᱹᱣ ᱨᱮ ᱱᱚᱣᱟ ᱢᱮᱱᱟᱜ ᱠᱚᱣᱟ ᱠᱤ ᱩᱱᱤ ᱢᱮᱱᱟ ᱤᱧᱟᱹᱜ ᱛᱟᱹᱨᱤᱠᱟ ᱵᱮᱥᱟ, ᱱᱩᱭ ᱢᱮᱱᱟ ᱤᱧᱟᱹᱜ ᱛᱟᱹᱨᱤᱠᱟ, ᱟᱨ ᱟᱠᱚ ᱦᱚᱸ ᱢᱤᱫ ᱴᱷᱮᱱ ᱵᱟᱠᱚ ᱫᱩᱲᱩᱵ ᱧᱟᱯᱟᱢ ᱠᱟᱱᱟ᱾ ᱟᱵᱚ ᱯᱤᱪᱷᱞᱮ 2018 ᱠᱚᱨᱮ ᱠᱷᱚᱱ ᱱᱚᱣᱟ ᱜᱮᱵᱚᱱ ᱪᱮᱥᱴᱟ ᱟᱠᱟᱫᱼᱟ ᱠᱤ ᱡᱟᱦᱟᱸ ᱛᱤᱱᱟᱹᱜ ᱜᱮ ᱜᱟᱶᱛᱟ ᱛᱟᱦᱮᱱ ᱢᱟ, ᱡᱟᱦᱟᱸ ᱜᱟᱶᱛᱟ ᱜᱮ ᱛᱟᱦᱮᱱ ᱢᱟ, ᱵᱷᱟᱹᱭ ᱟᱢ ᱫᱚ ᱥᱟᱶᱛᱟ ᱨᱮ ᱠᱟᱹᱢᱤᱭᱟᱢ, ᱢᱚᱛᱞᱚᱵ ᱫᱚ ᱥᱟᱶᱛᱟ ᱨᱮᱱᱟᱝ ᱮᱱᱮᱢ ᱨᱮ ᱠᱟᱹᱢᱤ ᱢᱮ᱾ ᱥᱟᱶᱛᱟ ᱨᱤᱱ ᱦᱚᱲ ᱡᱩᱫᱤ ᱮᱱᱮᱢ ᱵᱟᱠᱚ ᱯᱟᱸᱡᱟ ᱫᱟᱲᱮᱭᱟᱜ ᱠᱟᱱᱟ, ᱮᱱᱠᱷᱟᱱ ᱥᱟᱶᱛᱟ ᱨᱤᱱ ᱦᱚᱲ ᱠᱚ ᱮᱱᱮᱢ ᱩᱫᱩᱜ ᱟᱠᱚ ᱢᱮ ᱠᱤ ᱱᱚᱜᱼᱚ ᱱᱚᱣᱟ ᱡᱤᱱᱤᱥ ᱠᱚᱫᱚ ᱥᱟᱶᱛᱟ ᱨᱮ ᱟᱵᱚ ᱠᱟᱹᱢᱤ ᱫᱚᱨᱠᱟᱨᱚᱜ ᱠᱟᱱᱟ᱾ ᱟᱨ ᱱᱚᱣᱟ ᱠᱚ ᱡᱩᱫᱤ ᱟᱞᱮ ᱦᱚᱨ ᱯᱮ ᱫᱮᱠᱷᱟᱣ ᱟᱞᱮᱭᱟ, ᱪᱮ ᱟᱞᱮ ᱠᱟᱹᱡ ᱰᱟᱦᱟᱨ ᱯᱮ ᱟᱲᱟᱜ ᱧᱚᱜ ᱟᱞᱮᱭᱟ ᱠᱟᱹᱢᱤ ᱞᱟᱹᱜᱤᱫ, ᱮᱱᱠᱷᱟᱱ ᱟᱞᱮ ᱠᱚ ᱱᱚᱣᱟ ᱫᱚ ᱜᱟᱶᱛᱟ ᱵᱮᱱᱟᱣ ᱠᱟᱛᱮ ᱞᱮ ᱠᱟᱹᱢᱤᱭᱟ᱾ ᱱᱚᱝᱠᱟ ᱦᱩᱭᱩᱜ ᱫᱚᱨᱠᱟᱨ᱾ ᱱᱚᱣᱟ ᱫᱚ ᱪᱤᱠᱟᱹᱜᱼᱟ ᱥᱮ, ᱵᱟᱱᱟᱨ ᱡᱤᱱᱤᱥ ᱢᱟᱱ ᱟᱨ ᱥᱚᱢᱢᱟᱱ ᱛᱟᱦᱮᱱᱟ᱾ ᱢᱟᱹᱱ ᱫᱚ ᱛᱟᱦᱮᱱᱟ ᱢᱟᱹᱡᱷᱤ ᱠᱚᱣᱟᱜ ᱟᱨ ᱥᱚᱢᱢᱟᱱ ᱫᱚ ᱛᱟᱦᱮᱱᱟ ᱜᱟᱶᱛᱟ ᱠᱚᱣᱟᱜ᱾ ᱢᱟᱹᱱ ᱟᱨ ᱥᱚᱢᱟᱱ ᱵᱟᱱᱟᱨ ᱢᱤᱞᱟᱹᱣ ᱠᱟᱛᱮ ᱡᱩᱫᱤ ᱠᱤᱱ ᱠᱟᱹᱢᱤᱭᱟ, ᱮᱱᱠᱷᱟᱱ ᱥᱟᱶᱛᱟ ᱱᱟᱯᱟᱭᱚᱜᱼᱟ, ᱥᱟᱶᱛᱟ ᱞᱟᱦᱟᱜᱼᱟ᱾ ᱥᱟᱶᱛᱟ ᱨᱮ ᱟᱹᱭᱨᱤ ᱠᱚ ᱵᱟᱹᱭᱨᱤ ᱠᱚ ᱡᱟᱦᱟᱸᱭ ᱠᱚ ᱥᱚᱲᱚ ᱵᱚᱞᱚᱱ ᱠᱟᱱᱟ, ᱱᱩᱠᱩ ᱠᱚ ᱵᱟᱠᱚ ᱵᱚᱞᱚᱱᱟ᱾ ᱟᱨ ᱚᱱᱟ ᱜᱟᱶᱛᱟ ᱫᱚ ᱡᱷᱟᱹᱱᱴᱤ ᱞᱮᱠᱟ, ᱮᱴᱮᱫ ᱞᱮᱠᱟᱭ ᱠᱟᱹᱢᱤᱭᱟ ᱟᱨ ᱥᱟᱶᱛᱟ ᱠᱚ ᱱᱟᱯᱟᱭ ᱥᱩᱥᱟᱹᱨ ᱮ ᱫᱚᱦᱚ ᱫᱟᱲᱮᱭᱟᱜᱼᱟ᱾ ᱱᱚᱣᱟ ᱜᱟᱶᱛᱟ ᱠᱚᱨᱮᱱ ᱠᱚᱲᱟ ᱠᱚ, ᱠᱩᱲᱤ ᱜᱤᱫᱽᱨᱟᱹ ᱠᱚ ᱦᱩᱱᱟᱹᱝ ᱠᱚ ᱱᱚᱣᱟ ᱠᱚ ᱠᱟᱹᱢᱤ ᱫᱟᱲᱮᱭᱟᱜᱼᱟ᱾ ᱢᱮᱱᱠᱷᱟᱱ ᱜᱟᱶᱛᱟ ᱵᱮᱱᱟᱣ ᱨᱮᱱᱟᱜ ᱱᱩᱠᱩ ᱢᱟ ᱚᱱᱟ ᱦᱚᱲ ᱨᱮ ᱢᱮᱱᱟᱜ ᱠᱚᱣᱟ, ᱥᱯᱤᱰ ᱨᱮ ᱢᱮᱱᱟᱜ ᱠᱚᱣᱟ, ᱤᱧ ᱜᱟᱶᱛᱟᱧ ᱵᱮᱱᱟᱣᱟ᱾ ᱟᱨ ᱱᱤᱛᱚᱜ ᱱᱚᱝᱠᱟᱜ ᱠᱟᱱᱟ ᱠᱤ ᱟᱵᱚ ᱥᱚᱨᱠᱟᱨᱤ ᱯᱷᱟᱱᱰ ᱪᱟᱠᱠᱟᱨ ᱨᱮ ᱜᱟᱶᱛᱟ ᱦᱚᱸᱠᱚ ᱵᱮᱱᱟᱣᱮᱫᱼᱟ᱾ ᱟᱹᱰᱤ ᱜᱟᱱ ᱦᱚᱲ ᱜᱟᱶᱛᱟ ᱵᱮᱱᱟᱣ ᱨᱮᱱᱟᱜ ᱢᱤᱫᱴᱤᱡ ᱩᱫᱽᱫᱮᱥᱥᱚ ᱡᱟᱦᱟᱸ ᱠᱟᱱᱟ, ᱚᱱᱟ ᱫᱚ ᱩᱫᱽᱫᱮᱥᱥᱚ ᱯᱩᱨᱟᱹᱣ ᱞᱟᱹᱜᱤᱫ ᱫᱚ ᱵᱟᱠᱚ ᱵᱮᱱᱟᱣᱮᱫᱼᱟ᱾ ᱩᱱᱠᱩ ᱚᱱᱟ ᱢᱟᱫᱷᱭᱚᱢ ᱛᱮ ᱟᱠᱚ ᱚᱠᱟ ᱞᱮᱠᱟᱛᱮ ᱥᱚᱨᱠᱟᱨ ᱴᱷᱮᱱ ᱠᱷᱚᱱ ᱴᱟᱠᱟ ᱠᱚ ᱦᱟᱛᱟᱣᱟ, ᱱᱚᱣᱟ ᱠᱚ ᱠᱟᱹᱢᱤ ᱠᱟᱱᱟ᱾ ᱟᱢ ᱡᱩᱫᱤ ᱥᱚᱢᱟᱡᱽ ᱨᱮᱢ ᱠᱟᱹᱢᱤ ᱥᱟᱱᱟᱭᱮᱫ ᱢᱮᱭᱟ, ᱛᱟᱦᱚᱞᱮ ᱥᱚᱢᱟᱡᱽ ᱴᱷᱮᱱ ᱠᱷᱚᱱ ᱟᱢ ᱦᱟᱛᱟᱣ ᱢᱮ᱾ ᱥᱚᱢᱟᱡᱽ ᱨᱮᱱ ᱦᱚᱲ ᱚᱱᱟ ᱞᱟᱹᱭᱟᱭ ᱢᱮ, ᱡᱩᱫᱤ ᱠᱩᱥᱤᱭᱟᱭ, ᱮᱢᱟᱢᱟᱭ᱾ ᱮᱱᱠᱷᱟᱱ ᱟᱢ ᱚᱸᱰᱮ ᱠᱷᱚᱱ ᱦᱩᱱᱟᱹᱝ ᱚᱰᱚᱠ ᱫᱚᱨᱠᱟᱨ᱾ ᱮᱱᱠᱷᱟᱱ ᱟᱢ ᱢᱟ ᱥᱚᱨᱠᱟᱨ ᱞᱟᱹᱜᱤᱫ ᱮᱢ ᱠᱟᱹᱢᱤ ᱠᱟᱱᱟ᱾ ᱥᱟᱶᱛᱟ ᱨᱤᱱᱤᱡ ᱜᱟᱶᱛᱟ ᱫᱚᱢ ᱵᱟᱝ ᱠᱟᱱᱟ, ᱟᱢ ᱫᱚ ᱥᱚᱨᱠᱟᱨᱤᱡ ᱜᱟᱶᱛᱟ ᱠᱟᱱᱟᱢ᱾ ᱮᱱᱠᱷᱟᱱ ᱥᱚᱨᱠᱟᱨᱤᱡ ᱜᱟᱶᱛᱟ ᱫᱚ ᱛᱤᱥ ᱦᱚᱸ ᱥᱟᱶᱛᱟ ᱨᱮᱱᱟᱜ ᱫᱚ ᱵᱟᱭ ᱩᱭᱦᱟᱹᱨᱟ ᱛᱚ᱾ ᱱᱚᱣᱟ ᱟᱹᱰᱤ ᱢᱟᱨᱟᱝ ᱛᱚᱯᱷᱟᱛ ᱠᱟᱱᱟ᱾ ᱟᱫᱚ ᱠᱷᱮᱨ, ᱟᱹᱵᱤᱱ ᱱᱚᱣᱟ ᱵᱤᱱ ᱞᱟᱹᱭ ᱠᱮᱜᱼᱟ ᱠᱤ ᱥᱟᱶᱛᱟ ᱢᱟᱨᱟᱝ ᱥᱮ ᱜᱟᱶᱛᱟ, ᱟᱹᱞᱤᱧ ᱫᱚᱞᱤᱧ ᱢᱮᱱᱟ ᱥᱟᱶᱛᱟ ᱜᱮ ᱢᱟᱨᱟᱝ᱾ ᱥᱟᱶᱛᱟ ᱵᱷᱤᱛᱤᱨ ᱨᱮᱜᱮ ᱠᱟᱹᱢᱤ ᱞᱟᱹᱜᱤᱫ ᱜᱟᱶᱛᱟ ᱨᱮᱱᱟᱝ ᱩᱯᱭᱳᱜᱽ ᱦᱩᱭᱩᱜᱼᱟ᱾ ᱢᱤᱫᱴᱤᱡ ᱥᱚᱝᱜᱚᱴᱷᱚᱱ ᱫᱚ ᱟᱹᱰᱤ ᱛᱩᱪᱪᱷᱚ ᱥᱟ ᱦᱚᱲ ᱛᱮ ᱵᱮᱱᱟᱜᱼᱟ, ᱢᱤᱫᱴᱤᱡ ᱵᱟᱨᱭᱟ ᱦᱚᱲ ᱛᱮ ᱵᱮᱱᱟᱜᱼᱟ, ᱟᱨ ᱢᱤᱫᱴᱤᱡ ᱠᱟᱹᱢᱤ ᱪᱷᱮᱛᱨᱚ ᱦᱚᱸ ᱟᱹᱰᱤ ᱥᱤᱢᱤᱛ ᱛᱟᱦᱮᱱᱟ᱾ ᱞᱮᱠᱤᱱ ᱥᱟᱶᱛᱟ ᱨᱮᱱᱟᱝ ᱫᱚ ᱠᱟᱹᱢᱤ ᱪᱷᱮᱛᱨᱚ ᱟᱥᱤᱢᱤᱛ ᱜᱮᱭᱟ, ᱟᱨ ᱢᱟᱱᱮ ᱟᱹᱰᱤ ᱵᱤᱨᱦᱟᱹᱫᱟ᱾ ᱡᱟᱦᱟᱸ ᱞᱮᱠᱟ ᱥᱟᱶᱛᱟ ᱨᱮᱱᱟᱜ ᱢᱤᱫᱴᱤᱡ ᱠᱟᱹᱢᱤ ᱜᱮᱞᱤᱧ ᱞᱟᱹᱭ ᱟᱹᱵᱤᱱ ᱠᱟᱱᱟ, ᱛᱮᱦᱮᱧ ᱟᱯᱮ ᱟᱹᱛᱩ ᱨᱤᱱᱤᱡ ᱠᱩᱲᱤ ᱜᱤᱫᱽᱨᱟᱹ ᱡᱩᱫᱤ ᱟᱞᱮ ᱟᱹᱛᱩ ᱨᱮ ᱡᱟᱶᱟᱭᱚᱜᱼᱟ, ᱮᱱᱠᱷᱟᱱ ᱟᱞᱟᱜᱽ ᱛᱮ ᱠᱳᱱᱳ ᱨᱩᱞ ᱨᱮᱜᱩᱞᱮᱥᱚᱱ ᱫᱚ ᱵᱟᱹᱱᱩᱜ ᱟᱹᱱᱤᱡ᱾ ᱡᱟᱦᱟᱸ ᱞᱮᱠᱟ ᱨᱩᱞ ᱨᱮᱜᱩᱞᱮᱥᱚᱱ ᱢᱮᱱᱟᱜᱼᱟ, ᱟᱞᱮ ᱱᱚᱰᱮ ᱡᱟᱶᱟᱭᱮᱱᱟᱭ, ᱢᱟᱱ ᱞᱤᱭᱟ ᱧᱟᱯᱟᱢ ᱮᱱᱟ ᱠᱤᱱ, ᱜᱩᱲᱫᱟᱹᱣ ᱧᱟᱯᱟᱢ ᱮᱱᱟ ᱠᱤᱱ, ᱠᱚᱸᱰᱮᱞ ᱧᱟᱯᱟᱢ ᱵᱟᱯᱞᱟ ᱵᱚᱱ ᱢᱮᱱᱟ, ᱡᱟᱦᱟᱸ ᱟᱹᱠᱤᱱ ᱟᱹᱠᱤᱱ ᱛᱮᱠᱤᱱ ᱠᱩᱥᱤ ᱠᱩᱯᱩᱥᱤᱭᱮᱱᱟ, ᱫᱩᱞᱟᱹᱲ ᱫᱩᱯᱞᱟᱹᱲ ᱠᱟᱛᱮ ᱠᱤᱱ ᱦᱮᱡ ᱮᱱᱟ᱾ ᱟᱨ ᱱᱚᱰᱮ ᱡᱟᱱᱟᱣ ᱠᱮᱜᱼᱟᱭ ᱟᱡ ᱵᱟᱵᱟ, ᱠᱚᱲᱟ ᱟᱡ ᱵᱟᱵᱟ, ᱢᱟᱢᱟᱡᱷᱤ ᱢᱚᱬᱮ ᱦᱚᱲ ᱴᱷᱮᱱ, ᱢᱟ ᱤᱧᱟᱹᱜ ᱚᱲᱟᱜ ᱨᱮ ᱢᱤᱫᱴᱤᱡ ᱯᱮᱴᱷᱟᱬᱮ ᱡᱟᱹᱥᱛᱤ ᱟᱠᱟᱱᱟ, ᱥᱮ ᱵᱟᱠᱷᱟᱱ ᱡᱟᱦᱟᱸ ᱜᱮ ᱱᱟᱜ ᱢᱤᱫᱴᱤᱡ ᱠᱟᱛᱷᱟ ᱨᱮᱱᱟᱜ ᱢᱮᱱᱟᱜ ᱠᱤ ᱵᱟᱝᱟ, ᱱᱚᱝᱠᱟ ᱜᱮ ᱥᱟᱸᱜᱮ ᱟᱠᱟᱱᱟᱞᱮ ᱦᱚᱲ ᱠᱚ, ᱟᱫᱚ ᱞᱮ ᱵᱟᱪᱷᱟᱣ ᱧᱟᱢᱚᱜᱼᱟ, ᱟᱹᱰᱤ ᱥᱟᱸᱜᱮ ᱜᱮᱞᱮ ᱵᱩᱡᱷᱟᱹᱣᱟ, ᱟᱫᱚ ᱪᱤᱞᱤ ᱠᱚ ᱠᱟᱱᱟ ᱠᱚ ᱯᱟᱛᱟ, ᱟᱞᱮ ᱦᱚᱸᱞᱮ ᱠᱟᱹᱡ ᱞᱮ ᱵᱟᱲᱟᱭ ᱧᱚᱜᱟ ᱚᱠᱟ ᱠᱚᱨᱮ ᱠᱷᱚᱱ ᱠᱚ ᱦᱮᱡ ᱟᱠᱟᱱᱟ ᱪᱮᱫ ᱵᱟᱝ᱾ ᱟᱫᱚ ᱱᱚᱝᱠᱟ ᱛᱮ ᱢᱟᱹᱡᱷᱤ ᱵᱟᱵᱟ ᱠᱚ ᱞᱟᱹᱭ ᱟᱫᱮᱭᱟ, ᱡᱟᱱᱟᱣ ᱠᱮᱫ ᱢᱟᱹᱡᱷᱤ ᱵᱟᱵᱟ, ᱡᱚᱜᱽ ᱢᱟᱹᱡᱷᱤ ᱵᱟᱵᱟᱭ ᱰᱟᱠ ᱠᱮᱫ ᱠᱚᱣᱟ᱾ ᱟᱫᱚ ᱚᱱᱟ ᱚᱲᱟᱜ ᱨᱮ ᱟᱹᱭᱩᱵ ᱵᱮᱲᱟ ᱫᱚᱠᱚ, ᱢᱚᱴᱟᱢᱩᱴᱤ ᱟᱹᱭᱩᱵ ᱵᱮᱲᱟ ᱫᱚ ᱚᱱᱟ ᱠᱷᱟᱹᱛᱤᱨ ᱟᱵᱚᱣᱟᱜ ᱫᱤᱱ ᱫᱚᱵᱚᱱ ᱴᱷᱟᱹᱣᱠᱟᱹ ᱞᱮᱫᱟ, ᱛᱟᱠᱤ ᱠᱟᱹᱢᱤ ᱠᱟᱹᱥᱱᱤ ᱠᱷᱚᱱ ᱦᱚᱲ ᱠᱚᱠᱚ ᱦᱤᱡᱩᱜᱼᱟ ᱟᱨ ᱢᱤᱫ ᱵᱟᱨ ᱜᱷᱚᱱᱴᱟ ᱫᱚᱠᱚ ᱫᱩᱲᱩᱵ ᱟᱠᱚ, ᱜᱟᱞᱢᱟᱨᱟᱜ ᱟᱠᱚ, ᱚᱱᱠᱟᱱᱟᱜ ᱛᱤᱨᱤᱞ ᱛᱟᱨᱚᱵ ᱠᱚ ᱛᱟᱱᱟᱢ ᱠᱩᱞᱤ ᱠᱤᱱᱟ ᱵᱚᱱ᱾ ᱫᱮᱠᱷᱤ, ᱢᱟᱹᱭ ᱵᱤᱴᱤ ᱜᱮ, ᱩᱱ ᱡᱚᱠᱷᱚᱱ ᱫᱚ ᱠᱳᱱᱳ ᱥᱟᱹᱜᱟᱹᱭ ᱫᱚ ᱵᱟᱭ ᱛᱟᱦᱮᱱᱟ᱾ ᱛᱚ ᱢᱟᱹᱭ ᱢᱟᱥᱮ ᱞᱟᱹᱭ ᱢᱮ, ᱟᱢ ᱫᱚ ᱚᱠᱟ ᱟᱹᱛᱩ ᱠᱷᱚᱱ, ᱚᱠᱟ ᱪᱮᱫ ᱞᱮᱠᱟ? ᱟᱢ ᱫᱚ ᱦᱟᱴ ᱯᱮᱲᱟ ᱪᱮ ᱯᱟᱛᱟ ᱯᱮᱲᱟ ᱠᱟᱱᱟᱢ? ᱮᱱᱠᱷᱟᱱ ᱱᱚᱝᱠᱟᱛᱮ ᱟᱹᱰᱤ ᱜᱟᱱ ᱵᱚᱱ ᱠᱩᱞᱤ ᱠᱚᱣᱟ, ᱟᱨ ᱱᱚᱰᱮ ᱠᱷᱚᱱ ᱯᱩᱨᱟᱹ ᱵᱩᱴᱟᱹ ᱵᱩᱴᱤ ᱴᱷᱟᱹᱣᱠᱟᱹᱭᱮᱱᱟ ᱠᱤ ᱵᱟᱝ ᱱᱩᱭ ᱫᱚ, ᱟᱫᱚ ᱚᱲᱟᱜ ᱚᱠᱟ ᱞᱮᱠᱟ ᱟᱹᱜᱩ ᱟᱠᱟᱫ ᱢᱮᱭᱟ, ᱟᱢ ᱫᱚ ᱱᱚᱝᱠᱟ ᱫᱟᱬᱟ ᱵᱟᱲᱟ ᱜᱮ ᱜᱟᱛᱮ ᱞᱮᱠᱟ ᱪᱮ ᱪᱮᱫ ᱞᱮᱠᱟ, ᱚᱱᱟ ᱠᱚ ᱯᱩᱨᱟᱹ ᱵᱩᱴᱟᱹ ᱵᱩᱴᱤ ᱠᱚ ᱯᱩᱥᱴᱟᱹ ᱯᱩᱥᱴᱤ ᱠᱚ ᱠᱩᱞᱤ ᱵᱩᱡᱷᱟᱹᱣ ᱠᱚᱣᱟ, ᱞᱟᱹᱭ ᱠᱚᱣᱟ ᱠᱚ᱾ ᱟᱨ ᱱᱚᱰᱮ ᱠᱩᱞᱤ ᱵᱩᱡᱷᱟᱹᱣ ᱠᱟᱛᱮ, ᱟᱨ ᱱᱤᱛᱚᱜ ᱫᱚ ᱦᱟᱸᱜ ᱚᱱᱟᱜᱮ ᱟᱵᱚ ᱡᱟᱦᱟᱸ ᱵᱚᱱ ᱠᱟᱹᱢᱤ ᱠᱟᱱᱟ ᱥᱟᱶᱛᱟ ᱨᱮᱱᱟᱜ ᱮᱱᱮᱢ ᱞᱮᱠᱟᱛᱮ, ᱱᱚᱰᱮ ᱚᱞ ᱦᱚᱪᱚᱭᱮᱫ ᱠᱤᱱᱟ ᱵᱚᱱ᱾ ᱠᱩᱲᱤᱭᱟᱜ ᱦᱚᱸ ᱡᱟᱦᱟᱸ ᱜᱮ ᱞᱟᱹᱭᱮᱫᱼᱟ ᱚᱱᱟ ᱵᱚᱱ ᱚᱞᱮᱜᱼᱟ, ᱠᱚᱲᱟᱣᱟᱜ ᱦᱚᱸ ᱡᱟᱦᱟᱸ ᱜᱮ ᱞᱟᱹᱭᱮᱫᱼᱟᱭ ᱚᱱᱟ ᱵᱚᱱ ᱚᱞᱮᱜᱼᱟ᱾ ᱡᱟᱦᱟᱸ ᱵᱚᱱ ᱢᱮᱛᱟᱜᱟᱜ ᱠᱟᱱᱟ ᱮᱵᱷᱤᱰᱮᱱᱥ ᱵᱮᱱᱟᱜ ᱠᱟᱱᱟ ᱦᱤᱡᱩᱜ ᱠᱟᱱ ᱫᱤᱱ ᱨᱮ, ᱵᱟᱠᱷᱟᱱ ᱟᱹᱠᱤᱱᱟᱜ ᱦᱤᱡᱩᱜ ᱠᱟᱱ ᱫᱤᱱ ᱨᱮ ᱟᱹᱠᱤᱱ ᱦᱚᱸᱠᱤᱱ ᱵᱟᱠᱷᱟᱱ ᱠᱤᱱ ᱠᱷᱟᱹᱯᱟᱹᱨᱤᱜᱼᱟ᱾ ᱮᱱᱠᱷᱟᱱ ᱚᱱᱠᱟᱛᱮ ᱱᱚᱣᱟ ᱵᱚᱱ ᱚᱞ ᱛᱚᱞᱮᱜᱼᱟ ᱱᱤᱛᱚᱜᱟᱜ ᱰᱮᱴ ᱨᱮ᱾ ᱟᱨ ᱱᱚᱣᱟ ᱜᱮ ᱛᱟᱭᱱᱚᱢ ᱱᱚᱰᱮᱱᱤᱡ ᱢᱟᱹᱡᱷᱤ ᱵᱟᱵᱟ ᱦᱟᱸᱰᱮ ᱠᱷᱚᱵᱚᱨᱮ ᱵᱷᱤᱲᱟᱹᱣᱟ᱾ ᱱᱚᱰᱮ ᱨᱮᱱ ᱵᱟᱨ ᱦᱚᱲᱮ ᱥᱟᱵ ᱠᱤᱱᱟ᱾ ᱟᱪᱪᱷᱟ, ᱡᱟᱦᱟᱸ ᱞᱮᱠᱟ ᱟᱵᱚ ᱪᱟᱸᱫᱟ ᱪᱤᱴᱟᱹ ᱟᱪᱟ ᱯᱟᱪᱟ ᱞᱟᱹᱜᱤᱫ ᱵᱚᱱ ᱫᱚᱦᱚ ᱟᱠᱟᱫ ᱠᱚᱣᱟ, ᱚᱱᱠᱟ ᱜᱮ ᱯᱟᱹᱞᱤ ᱟᱹᱛᱩ ᱨᱮ ᱛᱟᱦᱮᱱᱟ, ᱱᱚᱰᱮ ᱠᱷᱚᱱ ᱩᱱᱠᱤᱱᱮ ᱥᱟᱵ ᱠᱤᱱᱟᱭ᱾ ᱟᱨ ᱡᱟᱦᱟᱸ ᱛᱤᱱᱟᱹᱜ ᱡᱤᱞᱤᱧ ᱜᱮ ᱪᱟᱞᱟᱜᱼᱟ, ᱱᱚᱰᱮ ᱫᱮᱥ ᱠᱷᱚᱱ ᱫᱤᱥᱚᱢ ᱠᱷᱚᱱ ᱡᱟᱦᱟᱸ ᱠᱷᱚᱱ ᱜᱮ ᱵᱟᱹᱦᱩ ᱟᱹᱜᱩ ᱠᱟᱭ ᱢᱮ, ᱚᱸᱰᱮ ᱥᱟᱱᱛᱟᱲ ᱥᱚᱢᱟᱡᱽ ᱨᱮ ᱠᱟᱛᱷᱟ ᱢᱮᱱᱟᱜᱼᱟ, ᱥᱟᱱᱛᱟᱲ ᱥᱚᱢᱟᱡᱽ ᱨᱤᱱᱤᱡ ᱠᱩᱲᱤ ᱜᱤᱫᱽᱨᱟᱹ ᱠᱟᱱᱟᱭ, ᱮᱱᱠᱷᱟᱱ ᱫᱚ ᱟᱵᱚ ᱱᱚᱰᱮ ᱠᱷᱚᱱ ᱠᱟᱛᱷᱟ ᱵᱚᱱ ᱵᱷᱮᱡᱟᱭᱟ, ᱠᱷᱚᱵᱚᱨ ᱵᱚᱱ ᱵᱷᱮᱡᱟᱭᱟ ᱚᱸᱰᱮᱱᱤᱡ ᱢᱟᱹᱡᱷᱤ ᱵᱟᱵᱟ, ᱢᱟ ᱟᱯᱮᱭᱤᱡ ᱱᱚᱰᱮ ᱱᱚᱣᱟ ᱜᱚᱨᱟᱢ ᱨᱤᱱᱤᱡ ᱢᱟᱹᱡᱷᱤ ᱦᱚᱯᱚᱱᱤᱡ, ᱦᱚᱯᱚᱱ ᱮᱨᱟᱭᱤᱡ, ᱩᱱᱤᱭᱤᱡ ᱦᱚᱯᱚᱱᱤᱡ ᱠᱤᱢᱤᱱ ᱪᱮ ᱵᱟᱠᱷᱟᱱ ᱦᱚᱯᱚᱱ ᱮᱨᱟ ᱟᱞᱮ ᱟᱹᱛᱩ ᱨᱮ ᱴᱷᱟᱶ ᱟᱠᱟᱱᱟᱭ, ᱟᱫᱚ ᱢᱟᱥᱮ ᱟᱯᱮᱭᱤᱡ ᱠᱟᱱᱟᱭ ᱥᱮ ᱵᱟᱝ ᱠᱟᱱᱟᱭ, ᱧᱮᱞ ᱟᱹᱜᱩᱭᱮ ᱯᱮ᱾ ᱱᱚᱜᱼᱚ ᱱᱚᱣᱟ ᱫᱚ ᱧᱮᱞ ᱢᱮ, ᱥᱟᱶᱛᱟ ᱨᱮᱱᱟᱜ ᱢᱤᱫᱴᱤᱡ ᱤᱭᱩᱱᱤᱴᱤ ᱠᱟᱱᱟ᱾ ᱛᱮᱦᱮᱧ ᱱᱚᱣᱟ ᱫᱚ ᱵᱟᱠᱚ ᱴᱷᱤᱠᱟᱹ ᱫᱟᱲᱮᱭᱟᱜ ᱠᱟᱱᱟ ᱡᱩᱢᱤᱫ ᱢᱚᱛᱞᱚᱵ ᱪᱮᱫ᱾ ᱡᱩᱢᱤᱫ ᱫᱚ ᱟᱹᱰᱤ ᱯᱨᱚᱠᱟᱨᱟᱜ ᱡᱩᱢᱤᱫ ᱢᱮᱱᱟᱜᱼᱟ᱾ ᱠᱷᱟᱱ ᱠᱚᱱᱥᱮᱯᱴᱞᱤ ᱧᱮᱞ ᱢᱮ, ᱱᱚᱰᱮ ᱠᱟᱹᱢᱤ ᱠᱮᱜᱼᱟᱭ, ᱩᱱᱤ ᱦᱟᱸᱰᱮ ᱨᱤᱱᱤᱡ ᱦᱚᱯᱚᱱ ᱮᱨᱟ ᱱᱚᱰᱮ ᱮᱠᱥᱮᱯᱴ ᱠᱮᱫᱟᱭ, ᱠᱤᱢᱤᱱᱮ ᱵᱮᱱᱟᱣ ᱠᱮᱫᱟ᱾ ᱢᱤᱫᱴᱤᱡ ᱟᱹᱛᱩ ᱨᱤᱱᱤᱡ ᱦᱚᱯᱚᱱ ᱮᱨᱟ ᱱᱚᱰᱮ ᱠᱤᱢᱤᱱᱮ ᱵᱮᱱᱟᱣ ᱮᱱᱟ, ᱛᱮᱦᱮᱧ ᱱᱚᱣᱟ ᱚᱲᱟᱜ ᱨᱤᱱᱤᱡ ᱨᱟᱹᱱᱤ ᱵᱮᱱᱟᱣ ᱮᱱᱟᱭ, ᱟᱨ ᱱᱚᱝᱠᱟ ᱛᱮᱠᱚ ᱥᱟᱹᱠᱷᱤ ᱥᱚᱵᱷᱟ ᱠᱟᱛᱮ, ᱱᱚᱣᱟ ᱫᱚ ᱦᱩᱭᱩᱜ ᱠᱟᱱᱟ ᱥᱟᱶᱛᱟ ᱨᱮᱱᱟᱜ ᱮᱱᱮᱢ᱾ ᱟᱵᱚ ᱱᱚᱣᱟ ᱵᱷᱤᱛᱤᱨ ᱨᱮᱜᱮ ᱡᱩᱫᱤ ᱡᱟᱦᱟᱱᱟᱜ ᱚᱱᱠᱟᱱᱟᱜ ᱢᱮᱱᱟᱜᱼᱟ, ᱡᱟᱦᱟᱸ ᱞᱮᱠᱟ ᱚᱞ ᱛᱚᱞ ᱨᱮ ᱟᱹᱰᱤ ᱜᱟᱱ ᱰᱚᱠᱩᱢᱮᱱᱴᱮᱥᱚᱱ ᱞᱟᱜᱟᱜᱼᱟ, ᱱᱚᱣᱟ ᱠᱚ ᱜᱟᱶᱛᱟ ᱠᱚᱲᱟ ᱠᱚᱠᱚ ᱠᱟᱹᱢᱤ ᱫᱟᱲᱮᱭᱟᱜᱼᱟ᱾ ᱟᱹᱰᱤ ᱰᱷᱮᱨ ᱡᱤᱱᱤᱥ ᱢᱮᱱᱟᱜᱼᱟ ᱡᱟᱦᱟᱸ ᱜᱟᱶᱛᱟ ᱨᱮᱱ ᱦᱚᱲ ᱠᱚ ᱠᱟᱹᱢᱤ ᱫᱟᱲᱮᱭᱟᱜᱼᱟ, ᱢᱮᱱᱠᱷᱟᱱ ᱯᱨᱚᱯᱟᱨ ᱣᱮ ᱫᱚᱨᱠᱟᱨ᱾ ᱮᱱᱮᱢ ᱫᱚ ᱥᱟᱶᱛᱟ ᱨᱮᱱᱟᱝ ᱛᱟᱦᱮᱱ᱾ ᱟᱪᱪᱷᱟ, ᱱᱚᱜᱼᱚᱭ ᱥᱟᱶᱛᱟ ᱨᱮᱱᱟᱝ ᱮᱱᱮᱢ ᱛᱟᱦᱮᱱ ᱢᱟ, ᱜᱟᱶᱛᱟ᱾ ᱱᱚᱜᱼᱚᱭ ᱨᱤᱥᱮᱱᱴᱞᱤ ᱵᱟᱨᱭᱟ ᱫᱩᱯᱲᱩᱵ ᱧᱮᱞ ᱞᱮᱱᱟ, ᱡᱟᱦᱟᱸ ᱫᱚ ᱵᱷᱮᱴᱠᱩᱸᱫᱽᱨᱤ ᱰᱟᱹᱦᱤ ᱨᱮ ᱢᱤᱫᱴᱮᱡ ᱧᱮᱞ ᱞᱮᱱᱟ, ᱜᱚᱢᱠᱮ ᱱᱤᱛᱭᱟᱱᱚᱱᱫᱚ ᱛᱮᱠᱚ ᱟᱨ ᱟᱥᱮᱠᱟ ᱠᱚ ᱵᱟᱝ ᱫᱚ ᱡᱮᱛᱮ ᱠᱚ ᱦᱮᱡ ᱞᱮᱱᱟ ᱟᱥᱟᱢ ᱵᱟᱹᱜᱤ ᱠᱟᱛᱮᱫ᱾ ᱟᱨ ᱱᱚᱜᱼᱚᱭ ᱢᱚᱭᱩᱨᱵᱷᱚᱸᱡᱽ ᱨᱮ ᱢᱤᱫᱴᱮᱡ ᱫᱩᱯᱲᱩᱵ ᱦᱩᱭ ᱞᱮᱱᱟ, ᱟᱥᱮᱠᱟ ᱠᱚ ᱟᱨ ᱟᱯᱮ ᱠᱚ ᱡᱮᱛᱮ ᱯᱮ ᱦᱮᱡ ᱞᱮᱱᱟ᱾ ᱥᱮ ᱱᱚᱣᱟ ᱫᱩᱯᱲᱩᱵ ᱠᱷᱚᱱ ᱪᱮᱫ ᱞᱮᱠᱟ ᱧᱮᱞ ᱧᱟᱢᱚᱜ ᱠᱟᱱᱟ? ᱫᱚ ᱢᱤᱫ ᱴᱷᱮᱱ ᱡᱮᱛᱮ ᱜᱟᱶᱛᱟ ᱵᱚ ᱢᱮᱥᱟᱜ ᱞᱮᱠᱟ ᱧᱮᱞ ᱧᱟᱢᱚᱜ ᱠᱟᱱᱟ, ᱥᱮ ᱪᱮᱫ ᱞᱮᱠᱟ ᱱᱟᱦᱟᱜ ᱵᱩᱡᱷᱟᱹᱜ ᱠᱟᱱᱟ? ᱵᱟᱝ, ᱵᱟᱝ, ᱱᱚᱰᱮ ᱡᱟᱦᱟᱸ ᱛᱤᱱᱟᱹᱜ ᱜᱮ ᱨᱤᱯᱨᱮᱡᱮᱱᱴᱮᱴᱤᱵᱷ ᱠᱚ ᱦᱮᱡ ᱞᱮᱱᱟ, ᱦᱚᱞᱟ ᱢᱟᱫᱷᱮᱨ ᱡᱟᱦᱟᱸ ᱠᱩᱞᱤᱭᱟᱱᱟ ᱨᱮ ᱡᱟᱦᱟᱸ ᱫᱩᱲᱩᱵ ᱦᱩᱭ ᱞᱮᱱᱟ, ᱱᱚᱰᱮ ᱫᱚ ᱜᱟᱶᱛᱟ ᱫᱩᱯᱲᱩᱵ ᱫᱚ ᱵᱟᱝ ᱦᱩᱭ ᱞᱮᱱᱟ, ᱴᱷᱤᱠ ᱜᱮᱭᱟ? ᱱᱚᱰᱮ ᱫᱚ ᱥᱟᱶᱛᱟ ᱫᱩᱯᱲᱩᱵ ᱦᱩᱭ ᱞᱮᱱᱟ᱾ ᱱᱚᱰᱮ ᱫᱚ ᱜᱷᱟᱴ ᱯᱟᱨᱜᱟᱱᱟ ᱵᱟᱵᱟ ᱛᱟᱹᱠᱤᱱ ᱠᱤᱱ ᱦᱚᱦᱚ ᱞᱮᱫᱟ ᱛᱟᱦᱮᱸᱫ, ᱟᱨ ᱜᱷᱟᱴ ᱯᱟᱨᱜᱟᱱᱟ ᱵᱟᱵᱟ ᱛᱟᱹᱠᱤᱱ ᱠᱤᱱ ᱦᱮᱡ ᱞᱮᱱᱟ, ᱟᱨ ᱟᱹᱰᱤ ᱦᱚᱲ ᱠᱚ ᱦᱮᱡ ᱞᱮᱱᱟ᱾ ᱱᱚᱰᱮ ᱫᱚ ᱟᱞᱟᱜᱽ ᱟᱞᱟᱜᱽ ᱫᱚ ᱵᱟᱠᱚ ᱦᱚᱦᱚᱣᱟᱫ ᱠᱚᱣᱟ, ᱱᱚᱣᱟ ᱫᱚ ᱥᱟᱶᱛᱟ ᱫᱩᱯᱲᱩᱵ ᱛᱟᱦᱮᱸᱜᱼᱟ᱾ ᱟᱨ ᱡᱟᱦᱟᱸ ᱛᱤᱱᱟᱹᱜ ᱜᱮ ᱨᱤᱯᱨᱮᱡᱮᱱᱴᱮᱴᱤᱵᱷ ᱠᱚ ᱛᱟᱦᱮᱸᱜᱼᱟ, ᱡᱮᱛᱮ ᱞᱮᱠᱟᱜᱮ ᱡᱟᱦᱟᱸ ᱛᱤᱱᱟᱹᱜ ᱥᱟᱶᱛᱟ ᱨᱮᱠᱚ ᱠᱟᱹᱢᱤ ᱠᱟᱱᱟ ᱠᱚᱲᱟ ᱜᱤᱫᱽᱨᱟᱹ ᱠᱚ, ᱩᱱᱠᱩ ᱠᱚ ᱡᱮᱛᱮ ᱠᱚ ᱥᱮᱴᱮᱨ ᱞᱮᱱᱟ᱾ ᱮᱱᱠᱷᱟᱱ ᱱᱚᱜᱼᱚ ᱱᱚᱣᱟ ᱡᱤᱱᱤᱥ ᱜᱮ ᱦᱩᱭᱩᱜ ᱫᱚᱨᱠᱟᱨ᱾ ᱚᱸᱰᱮ ᱫᱚ ᱩᱯᱨᱩᱢ ᱫᱚ ᱟᱢᱟᱜ ᱥᱚᱝᱜᱚᱴᱷᱚᱱ ᱨᱮᱱᱟᱜ ᱫᱚ ᱟᱞᱚ ᱦᱩᱭᱩᱜ ᱢᱟ᱾ ᱡᱟᱦᱟᱸ ᱞᱮᱠᱟ ᱟᱹᱞᱤᱧᱟᱜ ᱛᱤᱥ ᱦᱚᱸ ᱟᱹᱞᱤᱧᱟᱜ ᱩᱯᱨᱩᱢ ᱫᱚ ᱱᱚᱣᱟ ᱪᱮ ᱦᱟᱱᱟ ᱥᱚᱝᱜᱚᱴᱷᱚᱱ ᱫᱚ ᱵᱟᱹᱞᱤᱧ ᱞᱟᱹᱭᱟ᱾ ᱟᱹᱞᱤᱧ ᱫᱚ ᱢᱤᱫᱴᱤᱡ ᱢᱟᱹᱡᱷᱤ ᱦᱚᱯᱚᱱ ᱠᱟᱱᱟᱞᱤᱧ᱾ ᱮᱱᱠᱷᱟᱱ ᱱᱚᱜᱼᱚ ᱱᱚᱰᱮ ᱵᱚᱱ ᱴᱷᱤᱠᱟᱹᱜᱼᱟ, ᱡᱟᱦᱟᱸ ᱞᱮᱠᱟ ᱚᱸᱰᱮ ᱦᱚᱸ ᱟᱹᱞᱤᱧ ᱞᱤᱧ ᱢᱮᱱ ᱠᱮᱜᱼᱟ, ᱟᱹᱞᱤᱧ ᱫᱚ ᱯᱚᱸᱰᱮ ᱦᱟᱥᱟ ᱢᱟᱹᱡᱷᱤ ᱦᱚᱯᱚᱱ ᱥᱩᱠᱩᱢᱟᱨ ᱥᱚᱨᱮᱱ ᱛᱟᱹᱞᱤᱧ ᱧᱩᱛᱩᱢ, ᱟᱨ ᱟᱹᱞᱤᱧ ᱫᱚ ᱱᱚᱣᱟ ᱜᱚᱨᱚᱢ ᱠᱷᱚᱱ ᱡᱩᱜᱽ ᱥᱟᱞᱟᱭ ᱛᱚᱨᱚᱯ ᱯᱟᱨᱜᱟᱱᱟᱭᱤᱡ ᱦᱚᱯᱚᱱ ᱞᱮᱠᱟᱛᱮ ᱱᱚᱰᱮ ᱞᱤᱧ ᱥᱮᱴᱮᱨ ᱟᱠᱟᱱᱟ, ᱡᱟᱦᱟᱸ ᱜᱮ ᱫᱟᱣ ᱯᱮ ᱮᱢ ᱟᱠᱟᱫ ᱞᱤᱧᱟ᱾ ᱟᱹᱰᱤ ᱠᱚ ᱠᱩᱥᱤᱭᱮᱱᱟ᱾ ᱟᱹᱰᱤ ᱜᱟᱱ ᱦᱚᱲ ᱚᱱᱟ ᱛᱟᱭᱱᱚᱢ ᱟᱠᱚᱣᱟᱜ ᱩᱯᱨᱩᱢ ᱞᱟᱹᱞᱟᱹᱭ ᱨᱮ ᱛᱟᱭᱱᱚᱢ ᱚᱱᱟ ᱠᱚ ᱢᱮᱱ ᱠᱮᱜᱼᱟ᱾ ᱮᱱᱠᱷᱟᱱ ᱪᱤᱠᱟᱹᱜᱼᱟ ᱥᱮ, ᱱᱚᱣᱟ ᱫᱚ ᱟᱯᱱᱟᱨᱟᱜ ᱡᱤᱱᱤᱥ ᱟᱯᱱᱟᱨ ᱛᱮᱜᱮ ᱵᱟᱲᱦᱟᱣ᱾ ᱮᱱᱠᱷᱟᱱ ᱚᱸᱰᱮᱢ ᱞᱟᱹᱭᱟ, ᱤᱧ ᱥᱩᱠᱩᱢᱟᱨ ᱥᱚᱨᱮᱱ, ᱛᱤᱞᱠᱟᱹ ᱦᱩᱞ ᱞᱤᱰᱟᱨ ᱥᱤᱱᱤᱡ, ᱦᱟᱱᱟ ᱱᱟᱣᱟ, ᱚᱱᱠᱟ ᱫᱚ ᱵᱟᱝ ᱜᱮ ᱛᱚ᱾ ᱛᱤᱞᱠᱟᱹ ᱦᱩᱞ ᱫᱚ ᱪᱮᱫ ᱦᱚᱸ ᱵᱟᱝ ᱠᱟᱱᱟᱭ, ᱩᱱᱤᱭᱟᱜ ᱫᱚ ᱚᱥᱛᱤᱛᱛᱚ ᱜᱮ ᱵᱟᱹᱱᱩᱜᱼᱟ᱾ ᱟᱢ ᱫᱚ ᱢᱤᱫᱴᱤᱡ ᱢᱟᱹᱡᱷᱤ ᱦᱚᱯᱚᱱ ᱠᱟᱱᱟᱢ, ᱟᱢᱟᱜ ᱩᱯᱨᱩᱢ ᱫᱚ ᱛᱮᱦᱮᱧ ᱢᱟᱹᱡᱷᱤ ᱦᱚᱯᱚᱱ ᱛᱮᱜᱮ ᱦᱩᱭᱩᱜᱼᱟ᱾ ᱮᱱᱠᱷᱟᱱ ᱱᱚᱣᱟ ᱡᱤᱱᱤᱥ ᱟᱵᱚ ᱵᱚᱱ ᱵᱷᱩᱞᱮᱜᱼᱟ᱾ ᱟᱹᱰᱤ ᱡᱟᱭᱜᱟ ᱨᱮᱜᱮ ᱟᱵᱚᱣᱟᱜ ᱡᱟᱦᱟᱸ ᱩᱯᱨᱩᱢ ᱵᱚᱱ ᱞᱟᱹᱭᱚᱜ ᱠᱟᱱᱟ, ᱟᱵᱚ ᱵᱚᱱ ᱞᱟᱹᱭᱚᱜ ᱠᱟᱱᱟ, ᱯᱷᱟᱞᱱᱟ ᱤᱧ ᱫᱚ ᱥᱚᱝᱜᱚᱴᱷᱚᱱ ᱨᱤᱱᱤᱡ ᱥᱚᱪᱤᱵᱽ ᱠᱟᱹᱱᱟᱹᱧ, ᱯᱷᱟᱞᱱᱟ ᱥᱚᱝᱜᱚᱴᱷᱚᱱ ᱨᱤᱱᱤᱡ ᱚᱫᱷᱭᱚᱠᱥ ᱠᱟᱹᱱᱟᱹᱧ, ᱚᱱᱟ ᱫᱚ ᱵᱟᱝ᱾ ᱟᱵᱚ ᱫᱚ ᱦᱟᱢᱮᱥᱟ ᱟᱵᱚᱣᱟᱜ ᱩᱯᱨᱩᱢ ᱡᱟᱦᱟᱸ ᱞᱟᱹᱭᱚᱜᱚᱜᱼᱟ, ᱟᱵᱚ ᱫᱚ ᱢᱟᱹᱡᱷᱤ ᱦᱚᱯᱚᱱ ᱛᱮᱜᱮ ᱵᱚᱱ ᱩᱯᱨᱩᱢᱚᱜ ᱢᱟ᱾ ᱤᱧ ᱱᱤᱥᱪᱤᱛ ᱤᱧ ᱞᱟᱹᱭ ᱟᱵᱤᱱ ᱠᱟᱱᱟ, ᱦᱤᱡᱩᱜ ᱠᱟᱱ ᱫᱤᱱ ᱵᱟᱵᱤᱱ ᱮᱯᱮᱨᱦᱮᱸᱰᱮᱜᱼᱟ, ᱮᱠᱫᱚᱢ ᱠᱟᱹᱡ ᱦᱚᱸ ᱢᱟᱱᱮ ᱤᱭᱟᱹ ᱦᱟᱱᱛᱮ ᱱᱟᱛᱮ ᱚᱱᱟ ᱮᱯᱮᱨᱦᱮᱸᱰᱮ ᱵᱟᱝ ᱦᱩᱭᱩᱜᱼᱟ᱾ ᱟᱢ ᱢᱟᱹᱡᱷᱤ ᱦᱚᱯᱚᱱ ᱛᱮ ᱟᱢᱟᱜ ᱩᱯᱨᱩᱢ ᱞᱟᱹᱭ ᱢᱮ, ᱤᱧ ᱞᱟᱹᱭᱟᱢ ᱠᱟᱹᱱᱟᱹᱧ ᱫᱮᱥ ᱨᱮᱱ ᱫᱩᱱᱤᱭᱟᱹ ᱨᱮᱱ ᱡᱚᱛᱚ ᱦᱚᱲᱮᱢ ᱢᱤᱫᱚᱜᱼᱟ᱾ ᱟᱨ ᱡᱩᱫᱤ ᱟᱢ ᱟᱞᱟᱜᱽ ᱛᱮ ᱟᱢ ᱦᱟᱱᱟ ᱥᱚᱝᱜᱚᱴᱷᱚᱱ ᱱᱟᱣᱟ ᱥᱚᱝᱜᱚᱴᱷᱚᱱ ᱨᱮᱱᱟᱜ ᱩᱯᱨᱩᱢᱮᱢ ᱞᱟᱹᱭᱟ, ᱮᱱᱠᱷᱟᱱ ᱱᱤᱥᱪᱤᱛ ᱜᱮ ᱠᱟᱱᱟ, ᱰᱮᱯᱷᱤᱱᱮᱴᱞᱤ ᱟᱢ ᱚᱱᱟᱢ ᱢᱟᱱᱮ ᱢᱤᱫᱴᱤᱡ ᱤᱧ ᱱᱚᱣᱟᱧ ᱩᱭᱦᱟᱹᱨ ᱟᱠᱟᱫ, ᱤᱧᱟᱹᱜ ᱤᱭᱟᱹ ᱠᱟᱱᱟ ᱠᱤ ᱟᱢᱟᱜ ᱢᱤᱫᱴᱤᱡ ᱩᱯᱨᱩᱢ ᱢᱮᱱᱟᱜᱼᱟ ᱢᱟᱹᱡᱷᱤ ᱦᱚᱯᱚᱱ, ᱟᱨ ᱡᱩᱫᱤ ᱠᱩᱲᱤ ᱜᱤᱫᱽᱨᱟᱹ ᱠᱟᱱᱟᱢ, ᱰᱟᱺᱜᱩᱣᱟᱹ ᱜᱮᱭᱟᱢ, ᱮᱱᱠᱷᱟᱱ ᱫᱚ ᱦᱚᱯᱚᱱ ᱮᱨᱟ, ᱟᱨ ᱡᱩᱫᱤ ᱵᱟᱹᱦᱩ ᱠᱩᱲᱤ ᱠᱟᱱᱟᱢ, ᱮᱱᱠᱷᱟᱱ ᱫᱚ ᱠᱤᱢᱤᱱ ᱞᱟᱹᱭ ᱢᱮ, ᱤᱧ ᱫᱚ ᱢᱟᱹᱡᱷᱤ ᱠᱤᱢᱤᱱ ᱠᱟᱱᱟ᱾ ᱟᱨ ᱱᱚᱰᱮ ᱠᱷᱚᱱ ᱱᱚᱣᱟ ᱡᱩᱫᱤ ᱩᱯᱨᱩᱢ ᱞᱟᱹᱭ ᱠᱮᱜᱼᱟ, ᱤᱥᱠᱮ ᱵᱟᱫ ᱠᱷᱟᱱ ᱜᱮ ᱟᱢᱟᱜ ᱡᱩᱢᱤᱫ ᱧᱮᱞ ᱢᱮ ᱟᱹᱰᱤ ᱥᱯᱤᱰ ᱛᱮ ᱵᱟᱲᱦᱟᱜᱼᱟ᱾ ᱟᱪᱪᱷᱟ, ᱪᱮᱫᱟᱜ ᱠᱤ ᱯᱟᱨᱴᱤᱠᱩᱞᱟᱨ ᱦᱚᱸ, ᱮᱱᱠᱷᱟᱱ ᱫᱚ ᱱᱚᱜᱼᱚᱭ ᱱᱤᱛᱚᱜ ᱡᱟᱦᱟᱸ ᱧᱮᱞᱚᱜ ᱠᱟᱱᱟ, ᱡᱚ ᱢᱟᱱᱮ ᱜᱟᱶᱛᱟ ᱨᱮᱱᱟᱜ ᱧᱩᱛᱩᱢ ᱠᱚ ᱤᱫᱤᱭᱟ, ᱟᱨ ᱱᱤᱛᱚᱜ ᱢᱟ ᱥᱟᱶᱛᱟ ᱞᱟᱹᱜᱤᱫ ᱠᱟᱹᱢᱤ ᱵᱟᱝ ᱠᱟᱛᱮᱫ ᱜᱟᱶᱛᱟ ᱞᱟᱹᱜᱤᱫ ᱦᱚᱸᱠᱚ ᱠᱟᱹᱢᱤᱭᱮᱫᱼᱟ᱾ ᱟᱨ ᱜᱟᱶᱛᱟ, ᱢᱟᱱᱮ ᱜᱟᱶᱛᱟ ᱜᱮ ᱟᱠᱚ ᱯᱨᱟᱛᱷᱚᱢᱤᱠᱚᱛᱟ ᱠᱚ ᱮᱢᱟᱜᱟᱜ ᱠᱟᱱᱟ᱾ ᱛᱚ ᱱᱚᱣᱟ ᱪᱮᱫ ᱞᱮᱠᱟ ᱵᱤᱱ ᱧᱮᱞ ᱧᱟᱢᱮᱫᱼᱟ ᱟᱹᱵᱤᱱ? ᱢᱟᱱᱮ ᱪᱮᱫ ᱞᱮᱠᱟ ᱠᱷᱟᱱ ᱟᱵᱚ ᱥᱟᱶᱛᱟ ᱞᱟᱹᱜᱤᱫ ᱵᱚ ᱱᱚᱣᱟ ᱫᱚ ᱡᱩᱢᱤᱫ ᱛᱟᱹᱨᱤᱠᱟ ᱫᱟᱲᱮᱭᱟᱜᱼᱟ ᱜᱟᱞᱟᱛ ᱢᱮᱱᱛᱮ? ᱜᱮᱭᱟ᱾ ᱱᱚᱣᱟ ᱫᱚ ᱛᱟᱹᱨᱤᱠᱟ ᱜᱟᱞᱟᱛ ᱜᱮᱭᱟ, ᱱᱚᱣᱟ ᱨᱮ ᱥᱟᱠᱥᱮᱥ ᱵᱟᱹᱱᱩᱜ ᱟᱹᱱᱤᱡ᱾ ᱛᱮᱦᱮᱧ ᱦᱟᱹᱵᱤᱡ ᱦᱚᱲ ᱪᱮᱫᱟᱜ ᱵᱟᱠᱚ ᱥᱟᱠᱥᱮᱥ ᱠᱟᱱᱟ? ᱢᱟᱱᱞᱤᱭᱟ ᱡᱮᱛᱮ ᱠᱷᱚᱱ ᱢᱟᱨᱟᱝ ᱥᱚᱝᱜᱚᱴᱷᱚᱱ ᱡᱩᱫᱤ ᱵᱚᱱ ᱢᱮᱱᱮᱜᱼᱟ, ᱢᱟᱱᱞᱤᱭᱟ ᱟᱥᱮᱠᱟ, ᱴᱷᱤᱠ ᱜᱮᱭᱟ, ᱤᱱᱟᱹ ᱯᱚᱨᱮ ᱡᱟᱦᱟᱸ ᱜᱮ ᱟᱨᱚ ᱜᱟᱱ ᱟᱹᱰᱤ ᱜᱟᱱ ᱥᱚᱝᱜᱚᱴᱷᱚᱱ ᱢᱮᱱᱟᱜᱼᱟ, ᱤᱱᱴᱟᱨᱱᱮᱥᱱᱟᱞ ᱥᱟᱱᱛᱷᱟᱞ ᱠᱟᱣᱩᱱᱥᱤᱞ ᱢᱮᱱᱟᱜᱼᱟ, ᱨᱟᱭᱴᱟᱨ ᱮᱥᱳᱥᱤᱭᱮᱥᱚᱱ ᱢᱮᱱᱟᱜᱼᱟ, ᱟᱥᱟ ᱢᱤᱫᱴᱤᱡ ᱥᱚᱝᱜᱚᱴᱷᱚᱱ ᱠᱚ ᱵᱮᱱᱟᱣ ᱟᱠᱟᱫᱼᱟ, ᱟᱨᱚ ᱟᱹᱰᱤ ᱟᱹᱰᱤ ᱜᱟᱱ ᱥᱚᱝᱜᱚᱴᱷᱚᱱ ᱢᱮᱱᱟᱜᱼᱟ᱾ ᱱᱩᱠᱩ ᱪᱮᱫᱟᱜ ᱵᱟᱠᱚ ᱥᱟᱠᱥᱮᱥ ᱞᱮᱱᱟ? 10 ᱥᱟᱞ, 12 ᱥᱟᱞ, 15 ᱥᱟᱞ, 5 ᱥᱟᱞ, 6 ᱥᱟᱞ ᱦᱩᱭᱩᱜ ᱠᱟᱱᱟ, ᱢᱤᱫᱴᱤᱡ ᱥᱟᱠᱥᱮᱥ, ᱢᱤᱫᱴᱤᱡ ᱢᱩᱠᱟᱢ ᱨᱮ ᱢᱤᱫᱴᱤᱡ ᱜᱟᱱ ᱦᱚᱸ ᱢᱤᱫᱴᱤᱡ ᱮᱠᱡᱟᱢᱯᱚᱞ ᱵᱟᱠᱚ ᱠᱨᱤᱭᱮᱴ ᱫᱟᱲᱮᱭᱟᱫᱟ ᱠᱤ ᱱᱚᱜᱼᱚᱭ ᱱᱚᱣᱟ ᱟᱹᱛᱩ ᱨᱮ ᱟᱞᱮ ᱞᱮ ᱠᱟᱹᱢᱤ ᱟᱠᱟᱫᱼᱟ, ᱱᱚᱣᱟ ᱟᱹᱛᱩ ᱨᱮᱱᱟᱝ ᱥᱴᱨᱟᱠᱪᱟᱨ ᱧᱮᱞ ᱯᱮ᱾ ᱡᱟᱦᱟᱸ ᱞᱮᱠᱟ ᱟᱹᱞᱤᱧ ᱠᱷᱩᱫ ᱞᱤᱧ ᱢᱮᱱᱟ ᱠᱤ ᱟᱞᱮ ᱟᱹᱛᱩ ᱦᱤᱡᱩᱜ ᱯᱮ ᱯᱚᱸᱰᱮ ᱦᱟᱥᱟ, ᱟᱨ ᱟᱞᱮ ᱟᱹᱛᱩ ᱨᱮᱱᱟᱜ ᱵᱮᱝᱠ ᱮᱠᱟᱣᱩᱱᱴ ᱧᱮᱞ ᱯᱮ, ᱟᱞᱮ ᱟᱹᱛᱩ ᱨᱮᱱᱟᱜ ᱡᱟᱦᱟᱸ ᱨᱮᱡᱤᱥᱴᱟᱨ ᱢᱮᱱᱴᱮᱱ ᱧᱮᱞᱚᱜ ᱠᱟᱱᱟ ᱚᱱᱟ ᱠᱚ ᱧᱮᱞ ᱯᱮ, ᱟᱹᱛᱩ ᱨᱮ ᱡᱟᱦᱮᱨ ᱜᱟᱲ ᱪᱮᱫ ᱞᱮᱠᱟ ᱞᱮ ᱥᱟᱡᱟᱣ ᱥᱟᱯᱲᱟᱣ ᱟᱠᱟᱜᱼᱟ, ᱜᱷᱮᱨᱟᱣ ᱦᱚᱪᱚ ᱟᱠᱟᱜᱼᱟ ᱞᱮ, ᱜᱚᱥᱟᱬᱮ ᱠᱚ ᱚᱠᱟ ᱞᱮᱠᱟ ᱞᱮ ᱜᱷᱮᱨᱟᱣ ᱦᱚᱪᱚ ᱠᱟᱜᱼᱟ, ᱱᱚᱣᱟ ᱟᱹᱞᱤᱧ ᱦᱟᱢᱮᱥᱟ ᱠᱷᱩᱞᱟᱹ ᱞᱤᱧ ᱢᱮᱱᱟ᱾ ᱫᱮᱴᱥ ᱢᱤᱱ ᱟᱹᱞᱤᱧ ᱫᱚ ᱥᱚᱝᱜᱚᱴᱷᱚᱱ ᱞᱟᱹᱜᱤᱫ ᱫᱚ ᱵᱟᱹᱞᱤᱧ ᱠᱟᱹᱢᱤ ᱠᱟᱱᱟ, ᱛᱚ ᱥᱚᱢᱟᱡᱽ ᱞᱟᱹᱜᱤᱫ ᱠᱟᱱᱟ᱾ ᱮᱱᱠᱷᱟᱱ ᱡᱟᱦᱟᱸ ᱛᱤᱥ ᱜᱮ ᱱᱚᱣᱟ, ᱟᱨ ᱡᱩᱫᱤ ᱤᱱᱰᱤᱵᱷᱤᱡᱩᱣᱟᱞᱤ ᱚᱱᱟ ᱥᱚᱝᱜᱚᱴᱷᱚᱱ ᱫᱚ ᱢᱤᱫᱴᱤᱡ ᱤᱱᱰᱤᱵᱷᱤᱡᱩᱣᱟᱞ ᱯᱟᱨᱥᱚᱱᱟᱜ ᱠᱟᱱᱟ, ᱢᱤᱫᱴᱤᱡ ᱵᱮᱠᱛᱤᱭᱟᱜ ᱠᱟᱱᱟ, ᱮᱱᱠᱷᱟᱱ ᱩᱱᱤᱭᱟᱜ ᱟᱭᱰᱤᱭᱳᱞᱚᱡᱤ ᱛᱮ ᱪᱟᱞᱟᱜᱼᱟ᱾ ᱮᱱᱠᱷᱟᱱ ᱥᱚᱢᱟᱡᱽ ᱫᱚ ᱥᱩᱠᱩᱢᱟᱨᱟᱜ ᱪᱮ ᱟᱨᱦᱚᱸ ᱢᱤᱫ ᱦᱚᱲᱟᱜ ᱟᱭᱰᱤᱭᱳᱞᱚᱡᱤ ᱛᱮ ᱵᱟᱭ ᱪᱟᱞᱟᱜᱼᱟ᱾ ᱮᱱᱠᱷᱟᱱ ᱵᱟᱥ ᱟᱵᱚ ᱠᱟᱹᱢᱤ ᱫᱚᱨᱠᱟᱨ ᱠᱟᱱᱟ᱾ ᱮᱱᱠᱷᱟᱱ ᱱᱚᱝᱠᱟᱛᱮ ᱱᱤᱛᱚᱜ ᱦᱟᱹᱵᱤᱡ ᱥᱟᱠᱥᱮᱥ ᱵᱟᱹᱱᱩᱜ ᱠᱚᱣᱟ᱾ ᱛᱮᱦᱮᱧ ᱢᱮᱱ ᱨᱮᱱᱟᱜ ᱠᱟᱛᱷᱟ ᱫᱚ ᱨᱟᱹᱥᱠᱟᱹ ᱨᱮᱱᱟᱜ ᱟᱥᱮᱠᱟ ᱜᱩᱨᱩ ᱜᱚᱢᱠᱮ ᱟᱡᱟᱜ ᱩᱭᱦᱟᱹᱨ ᱛᱮ ᱵᱮᱱᱟᱣ ᱞᱮᱫᱟ ᱩᱱᱟᱹᱜ ᱪᱮᱦᱨᱟ ᱜᱮ᱾ ᱟᱨ ᱱᱚᱰᱮ ᱡᱚᱠᱷᱚᱱ ᱜᱮ ᱩᱱᱤ ᱵᱚᱸᱜᱟ ᱛᱟᱞᱟ ᱯᱚᱨᱮ ᱫᱚ ᱡᱟᱦᱟᱸᱭ ᱜᱮ ᱞᱤᱰᱟᱨᱥᱤᱯ ᱠᱚ ᱛᱟᱦᱮᱸᱜᱼᱟ, ᱱᱩᱠᱩ ᱡᱤᱨᱳ ᱜᱮᱭᱟ ᱠᱚ᱾ ᱤᱵᱷᱮᱱ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱧᱮᱞ ᱵᱤᱱ, ᱩᱱᱟᱹᱜ ᱢᱟᱨᱟᱝ ᱥᱚᱝᱜᱚᱴᱷᱚᱱ, ᱧᱩᱛᱩᱢ ᱫᱚ ᱤᱱᱴᱟᱨᱱᱮᱥᱱᱟᱞ ᱥᱟᱱᱛᱟᱞ ᱠᱟᱣᱩᱱᱥᱤᱞ, ᱪᱮᱫ ᱠᱟᱹᱢᱤ ᱛᱟᱭ ᱢᱮᱱᱟᱜᱼᱟ? ᱜᱨᱟᱣᱩᱱᱰ ᱨᱮ ᱪᱮᱫ ᱠᱟᱹᱢᱤ ᱢᱮᱱᱟᱜᱼᱟ? ᱡᱤᱨᱳ ᱵᱟᱴᱟ ᱥᱟᱱᱱᱟᱴᱟ᱾ ᱟᱥᱟ ᱢᱤᱫᱴᱤᱡ ᱥᱚᱝᱜᱚᱴᱷᱚᱱ, ᱩᱱᱤ ᱦᱚᱸᱭ ᱠᱟᱹᱢᱤ ᱠᱟᱱᱟ, ᱞᱮᱠᱤᱱ ᱩᱱᱤ ᱦᱚᱸ ᱩᱞᱴᱟᱹ ᱩᱞᱴᱟᱹᱭ ᱠᱟᱹᱢᱤ ᱠᱟᱱᱟ᱾ ᱮᱱᱠᱷᱟᱱ ᱪᱮᱫ ᱢᱟᱱᱮ ᱵᱮᱱᱟᱣ ᱠᱟᱛᱮ ᱪᱮᱫ ᱯᱷᱟᱭᱫᱟ ᱦᱩᱭ ᱞᱮᱱᱟ? ᱵᱟᱝ ᱦᱩᱭ ᱞᱮᱱᱟ᱾ ᱪᱮᱫᱟᱜ ᱠᱤ ᱟᱢ ᱥᱚᱢᱟᱡᱽ ᱨᱮᱫᱚ ᱵᱟᱢ ᱠᱟᱹᱢᱤ ᱠᱟᱱᱟ᱾ ᱥᱚᱢᱟᱡᱽ ᱫᱚ ᱢᱚᱛᱞᱚᱵ ᱜᱨᱟᱣᱩᱱᱰ ᱨᱮ, ᱟᱹᱛᱩ ᱨᱮ, ᱟᱹᱛᱩ ᱨᱮᱱ ᱦᱚᱲ ᱠᱚ ᱥᱟᱶ ᱫᱩᱲᱩᱵ ᱢᱮ, ᱥᱟᱹᱦᱤ ᱡᱤᱱᱤᱥ ᱨᱮ ᱫᱩᱲᱩᱵ ᱢᱮ᱾ ᱯᱚᱡᱤᱴᱤᱵᱷᱞᱤ ᱪᱮᱧᱡᱮᱥ ᱜᱮᱠᱚ ᱢᱮᱛᱟᱜᱼᱟ ᱰᱮᱵᱷᱞᱚᱯᱢᱮᱱᱴ, ᱱᱮᱜᱮᱴᱤᱵᱷᱞᱤ ᱪᱮᱧᱡᱮᱥ ᱫᱚ ᱰᱮᱵᱷᱞᱚᱯᱢᱮᱱᱴ ᱫᱚ ᱵᱟᱠᱚ ᱢᱮᱛᱟᱜᱼᱟ᱾ ᱮᱱᱠᱷᱟᱱ ᱡᱟᱦᱟᱸᱭ ᱱᱮᱜᱮᱴᱤᱵᱷᱞᱤ ᱥᱚᱝᱜᱚᱴᱷᱚᱱ ᱵᱮᱱᱟᱣ ᱠᱟᱛᱮ, ᱡᱩᱫᱤ ᱜᱟᱶᱛᱟ ᱵᱮᱱᱟᱣ ᱠᱟᱛᱮ ᱟᱢ ᱱᱮᱜᱮᱴᱤᱵᱷᱞᱤ ᱦᱚᱲᱮᱢ ᱪᱮᱧᱡᱽ ᱮᱫ ᱠᱚᱣᱟ, that is the wrong way, wrong way and wrong path. ᱠᱟᱨᱚᱱ ᱱᱚᱣᱟ ᱫᱚ ᱜᱟᱞᱟᱛ ᱨᱟᱥᱛᱟ ᱠᱟᱱᱟ, ᱜᱟᱞᱟᱛ ᱛᱟᱹᱨᱤᱠᱟ ᱠᱟᱱᱟ᱾ ᱚᱱᱟ ᱫᱚ ᱵᱟᱝ, ᱥᱟᱹᱦᱤ ᱨᱟᱥᱛᱟ ᱛᱮ ᱡᱩᱫᱤᱢ ᱤᱫᱤ ᱠᱚᱣᱟ, ᱥᱚᱢᱟᱡᱽ ᱞᱟᱹᱜᱤᱫ ᱮᱢ ᱠᱟᱹᱢᱤᱭᱟ, ᱮᱱᱠᱷᱟᱱ ᱢᱟ ᱳᱯᱮᱱ ᱜᱮᱭᱟ᱾ ᱟᱨ ᱜᱟᱶᱛᱟ ᱫᱚ ᱳᱯᱮᱱ ᱜᱮᱭᱟ, ᱟᱹᱵᱤᱱ ᱡᱮᱛᱮ ᱦᱚᱲ ᱜᱮ ᱵᱮᱥᱟᱜ ᱦᱚᱸ ᱠᱟᱹᱢᱤ ᱞᱟᱹᱜᱤᱫ, ᱵᱟᱹᱲᱤᱡᱟᱜ ᱦᱚᱸ ᱠᱟᱹᱢᱤ ᱞᱟᱹᱜᱤᱫ ᱳᱯᱮᱱ ᱜᱮᱭᱟ᱾ ᱥᱟᱝᱵᱤᱫᱷᱟᱱᱤᱠ ᱚᱫᱷᱤᱠᱟᱨ ᱮ ᱮᱢᱟ ᱵᱤᱱᱟ, ᱟᱹᱵᱤᱱ ᱠᱟᱹᱢᱤ ᱫᱟᱲᱮᱭᱟᱜᱼᱟ᱾ ᱞᱮᱠᱤᱱ ᱢᱤᱫᱴᱤᱡ ᱟᱭᱰᱤᱭᱳᱞᱚᱡᱤᱠᱟᱞᱤ ᱢᱤᱫ ᱦᱚᱲᱟᱜ ᱵᱩᱫᱽᱫᱷᱤ ᱜᱮ ᱞᱟᱜᱟᱜᱼᱟ ᱜᱟᱶᱛᱟ ᱨᱮᱫᱚ, ᱟᱨ ᱥᱟᱶᱛᱟ ᱨᱮᱫᱚ ᱥᱟᱱᱟᱢ ᱦᱚᱲᱟᱜ ᱵᱩᱫᱽᱫᱷᱤ ᱞᱟᱜᱟᱜᱼᱟ᱾ ᱟᱹᱛᱩ ᱨᱮ ᱡᱮᱛᱮ ᱦᱚᱲ ᱨᱚᱲ ᱨᱮᱱᱟᱜ ᱫᱟᱣ ᱠᱚ ᱧᱟᱢᱟ, ᱜᱟᱶᱛᱟ ᱨᱮᱫᱚ ᱚᱱᱟ ᱴᱟᱨᱢ ᱮᱱᱰ ᱠᱚᱱᱰᱤᱥᱚᱱ ᱛᱟᱠᱚ ᱛᱟᱦᱮᱱᱟ, ᱮᱢ ᱮᱱᱰ ᱚᱵᱡᱮᱠᱴᱤᱵᱷ ᱛᱟᱦᱮᱱᱟ, ᱢᱤᱥᱚᱱ ᱮᱱᱰ ᱵᱷᱤᱡᱚᱱ ᱛᱟᱦᱮᱱᱟ ᱛᱟᱠᱚ, ᱢᱤᱫᱴᱤᱡ ᱵᱟᱭᱞᱚᱡᱽ ᱛᱟᱦᱮᱱᱟ, ᱚᱱᱟ ᱟᱫᱷᱟᱨ ᱛᱮᱜᱮ ᱠᱚ ᱠᱟᱹᱢᱤᱭᱟ᱾ ᱞᱮᱠᱤᱱ ᱟᱹᱞᱤᱧᱟᱜ ᱱᱚᱝᱠᱟ ᱩᱭᱦᱟᱹᱨ ᱠᱟᱱᱟ ᱠᱤ ᱟᱵᱚ ᱡᱚᱠᱷᱚᱱ ᱜᱮ ᱜᱟᱶᱛᱟ ᱵᱚᱱ ᱵᱮᱱᱟᱣᱟ, ᱚᱱᱟ ᱵᱟᱭᱞᱚᱡᱽ ᱫᱚ ᱥᱚᱢᱟᱡᱽ ᱨᱮᱱ ᱦᱚᱲ ᱠᱚ ᱚᱰᱤᱴ ᱢᱟ᱾ ᱚᱰᱤᱴ ᱠᱟᱛᱮ ᱚᱱᱟ ᱵᱚᱱ ᱫᱮᱠᱷᱟᱣᱟ ᱠᱚ, ᱢᱟᱱ ᱞᱤᱧ ᱡᱟᱦᱟᱸ ᱞᱮᱠᱟ ᱢᱟᱱ ᱞᱤᱧ ᱱᱤᱛᱚᱜ ᱟᱹᱞᱤᱧ ᱛᱤᱞᱠᱟᱹ ᱦᱩᱞ ᱞᱤᱰᱟᱨᱥ ᱞᱤᱧ ᱧᱩᱛᱩᱢ ᱛᱮ ᱟᱹᱞᱤᱧ ᱢᱟᱱ ᱞᱤᱧ ᱠᱚᱲᱟ ᱠᱚᱞᱤᱧ ᱢᱚᱛᱞᱚᱵ ᱞᱤᱧ ᱡᱩᱢᱤᱫ, ᱢᱚᱛᱞᱚᱵ ᱢᱤᱫᱴᱤᱡ ᱮᱡᱩᱠᱮᱥᱚᱱ ᱞᱤᱧ ᱮᱢᱟ ᱠᱚ ᱠᱟᱱᱟ, ᱥᱟᱝᱵᱤᱫᱷᱟᱱᱤᱠ ᱟᱨ ᱥᱟᱢᱟᱡᱤᱠ ᱟᱨ ᱚᱞᱪᱤᱠᱤ ᱯᱨᱚᱪᱟᱨ ᱯᱨᱚᱥᱟᱨ ᱨᱮᱦᱚᱸ ᱡᱟ ᱥᱟᱱᱛᱟᱲ ᱞᱟᱲᱠᱟ ᱢᱟᱦᱞᱮ ᱢᱩᱰᱟᱹ ᱡᱟᱦᱟᱸ ᱛᱤᱱᱟᱹᱜ ᱜᱮ ᱢᱮᱱᱟᱜ ᱠᱚᱣᱟ ᱡᱮᱛᱮ ᱦᱚᱲ᱾ ᱱᱚᱣᱟ ᱨᱮ ᱟᱹᱞᱤᱧ ᱪᱤᱠᱟᱹ ᱠᱮᱜᱼᱟ ᱞᱤᱧ, ᱡᱮᱛᱮ ᱠᱷᱚᱱ ᱢᱟᱲᱟᱝ ᱢᱟ ᱟᱹᱞᱤᱧ ᱟᱹᱛᱩ ᱡᱟᱦᱟᱸ ᱟᱹᱛᱩ ᱢᱟᱹᱡᱷᱤ ᱵᱟᱵᱟ ᱠᱟᱱᱟᱭ, ᱟᱹᱞᱤᱧ ᱩᱱᱤ ᱢᱟᱹᱡᱷᱤ ᱵᱟᱵᱟ ᱴᱷᱮᱱ ᱯᱟᱨᱢᱤᱥᱚᱱ ᱞᱤᱧ ᱦᱟᱛᱟᱣ ᱠᱮᱫ, ᱢᱟᱹᱡᱷᱤ ᱵᱟᱵᱟ ᱱᱚᱝᱠᱟᱱ ᱧᱩᱛᱩᱢ ᱢᱤᱫᱴᱤᱡ ᱵᱚᱱ ᱢᱟᱱᱮ ᱡᱩᱣᱟᱹᱱ ᱠᱚᱲᱟ ᱠᱚ ᱢᱤᱫᱴᱷᱮᱱ ᱫᱚᱦᱚ ᱞᱟᱹᱜᱤᱫ ᱢᱤᱫᱴᱤᱡ ᱚᱱᱟ ᱤᱭᱟᱹ ᱵᱚᱱ, ᱜᱚᱲᱟ ᱵᱚᱱ ᱵᱮᱱᱟᱣ ᱟᱠᱚ ᱠᱟᱱᱟ, ᱜᱚᱲᱟ ᱞᱮᱠᱟ ᱢᱤᱫᱴᱤᱡ ᱱᱟᱦᱟᱜ ᱵᱚᱱ ᱵᱮᱱᱟᱣᱮᱜᱼᱟ᱾ ᱟᱫᱚ ᱢᱟᱥᱮ ᱱᱚᱣᱟ ᱨᱮ ᱟᱹᱵᱤᱱᱟᱜ ᱦᱮᱸ ᱥᱟᱹᱨᱤ ᱢᱮᱱᱟᱜᱼᱟ ᱥᱮ ᱵᱟᱝ ᱜᱮ? ᱟᱨ ᱦᱮᱸ ᱥᱟᱹᱨᱤ ᱢᱮᱱᱟᱜ ᱠᱷᱟᱱ ᱫᱚ ᱱᱚᱣᱟ ᱵᱚᱱ ᱵᱮᱱᱟᱣᱟ, ᱟᱨ ᱟᱹᱛᱩ ᱠᱚᱨᱮ ᱠᱷᱚᱱ ᱠᱟᱹᱢᱤ ᱠᱚᱲᱟ ᱠᱚᱵᱚᱱ ᱵᱟᱹᱭ ᱵᱟᱹᱭ ᱛᱮᱵᱚᱱ, ᱟᱪᱪᱷᱟ ᱴᱷᱤᱠ ᱜᱮᱭᱟ, ᱳᱠᱮ ᱜᱮᱭᱟ᱾ ᱟᱫᱚ ᱩᱱᱤ ᱴᱷᱟᱯᱯᱟᱭ ᱢᱟᱨᱟᱣ ᱠᱮᱭᱟ᱾ That is called the real ᱜᱟᱶᱛᱟ of the system. ᱡᱩᱫᱤ ᱟᱢ ᱥᱤᱥᱴᱮᱢ ᱞᱟᱹᱜᱤᱫ ᱠᱟᱹᱢᱤ ᱥᱟᱱᱟᱭᱮᱫ ᱢᱮᱱᱠᱷᱟᱱ, ᱮᱱᱠᱷᱟᱱ ᱟᱢ ᱚᱠᱚᱭ ᱴᱷᱮᱱᱮᱢ ᱯᱨᱚᱵᱳᱡᱚᱠ? ᱡᱩᱫᱤ ᱥᱟᱱᱛᱟᱲ ᱥᱚᱢᱟᱡᱽ ᱨᱮᱱᱟᱜ ᱜᱟᱶᱛᱟᱢ ᱞᱟᱹᱭᱩᱜ ᱠᱟᱱᱟ, ᱡᱮ ᱥᱟᱱᱛᱟᱲ ᱥᱚᱢᱟᱡᱽ ᱨᱮᱱ ᱦᱚᱲ ᱠᱚ ᱚᱱᱟ ᱠᱚ ᱴᱷᱟᱯᱯᱟ ᱠᱚ ᱞᱟᱜᱟᱣ ᱟᱠᱟᱫ? ᱡᱩᱫᱤ ᱵᱟᱠᱚ ᱞᱟᱜᱟᱣ ᱟᱠᱟᱫ, ᱡᱩᱫᱤ ᱟᱢ ᱜᱚᱨᱢᱮᱱᱴ ᱨᱮ ᱴᱷᱟᱯᱯᱟᱭ ᱞᱟᱜᱟᱣ ᱟᱠᱟᱫ, ᱮᱱᱠᱷᱟᱱ ᱟᱢ ᱫᱚ ᱜᱚᱨᱢᱮᱱᱴ ᱞᱟᱹᱜᱤᱫ ᱠᱟᱹᱢᱤ ᱢᱮ᱾ ᱥᱟᱶᱛᱟ ᱞᱟᱹᱜᱤᱫ ᱫᱚ ᱪᱮᱫᱟᱜ ᱮᱢ ᱠᱟᱹᱢᱤ ᱠᱟᱱᱟ? ᱡᱩᱫᱤ ᱥᱟᱶᱛᱟ ᱞᱟᱹᱜᱤᱫ ᱮᱢ ᱠᱟᱹᱢᱤ ᱠᱟᱱᱟ, ᱮᱱᱠᱷᱟᱱ ᱚᱛᱷᱚᱨᱟᱭᱤᱡᱽ ᱵᱟᱭ ᱢᱟᱹᱡᱷᱤ ᱵᱟᱵᱟ᱾ ᱡᱩᱫᱤ ᱚᱱᱟ ᱠᱷᱚᱱ ᱢᱟᱨᱟᱝ ᱮᱨᱤᱭᱟ ᱨᱮ ᱠᱟᱹᱢᱤ ᱥᱟᱱᱟᱭᱮᱫ ᱢᱮᱭᱟ, ᱚᱛᱷᱚᱨᱟᱭᱤᱡᱽ ᱵᱟᱭ ᱯᱟᱨᱜᱟᱱᱟ ᱵᱟᱵᱟ᱾ ᱚᱱᱟ ᱠᱷᱚᱱ ᱡᱩᱫᱤ ᱢᱟᱨᱟᱝ ᱮᱨᱤᱭᱟ ᱨᱮ ᱠᱟᱹᱢᱤ ᱥᱟᱱᱟᱭᱮᱫ ᱢᱮᱭᱟ, ᱚᱛᱷᱚᱨᱟᱭᱤᱡᱽ ᱵᱟᱭ ᱫᱮᱥ ᱯᱟᱨᱜᱟᱱᱟ᱾ ᱟᱨ ᱚᱱᱟ ᱠᱷᱚᱱ ᱡᱩᱫᱤ ᱟᱨᱚ ᱪᱮᱛᱟᱱ ᱨᱮ ᱪᱟᱞᱟᱜ ᱢᱮᱱᱠᱷᱟᱱ, ᱡᱟᱦᱟᱸ ᱜᱮ ᱱᱟᱦᱟᱜ ᱥᱚᱢᱟᱡᱽ ᱨᱮᱱ ᱦᱚᱲ ᱡᱟᱦᱟᱸ ᱢᱮᱱᱟᱜ ᱠᱚᱣᱟ, ᱱᱩᱠᱩ ᱪᱮᱛᱟᱱ᱾ ᱱᱤᱛᱚᱜ ᱟᱹᱞᱤᱧ ᱡᱟᱦᱟᱸ ᱛᱤᱱᱟᱹᱜ ᱠᱚᱲᱟ ᱜᱮᱞᱤᱧ ᱥᱮᱪᱮᱫᱮᱫ ᱠᱚᱣᱟ, ᱩᱱᱠᱩ ᱠᱚᱲᱟ ᱞᱤᱧ ᱡᱮᱛᱮ ᱠᱷᱚᱱ ᱞᱟᱦᱟ ᱛᱮᱞᱤᱧ ᱢᱮᱛᱟ ᱠᱚ ᱠᱟᱱᱟ ᱠᱤ ᱛᱤᱞᱠᱟᱹ ᱦᱩᱞ ᱞᱤᱰᱟᱨᱥ ᱫᱚ ᱢᱤᱫᱴᱤᱡ ᱥᱚᱝᱜᱚᱴᱷᱚᱱ ᱫᱚ ᱵᱟᱝ ᱠᱟᱱᱟ᱾ ᱛᱤᱞᱠᱟᱹ ᱦᱩᱞ ᱞᱤᱰᱟᱨᱥ ᱫᱚ ᱢᱤᱫᱴᱤᱡ ᱥᱚᱢᱟᱡᱽ ᱨᱮᱱᱟᱜ ᱟᱝᱜ ᱠᱟᱱᱟ᱾ ᱮᱱᱠᱷᱟᱱ ᱥᱚᱢᱟᱡᱽ ᱨᱮᱱᱟᱜ ᱟᱝᱜ ᱫᱚ ᱢᱩᱲᱩᱫ ᱚᱠᱟᱨᱮ? ᱢᱟᱹᱡᱷᱤ ᱵᱟᱵᱟ ᱠᱟᱱᱟᱭ᱾ ᱟᱢ ᱡᱩᱫᱤ ᱛᱤᱞᱠᱟᱹ ᱦᱩᱞ ᱞᱤᱰᱟᱨᱥ ᱵᱮᱱᱟᱨ ᱛᱮ ᱠᱟᱹᱢᱤ ᱥᱟᱱᱟᱭᱮᱫ ᱢᱮᱭᱟ, ᱛᱤᱞᱠᱟᱹ ᱦᱩᱞ ᱞᱤᱰᱟᱨᱥ ᱟᱜ ᱢᱟᱱᱮ ᱵᱤᱪᱟᱹᱨ ᱫᱷᱟᱨᱟ ᱛᱮ ᱯᱟᱥᱱᱟᱣ ᱥᱟᱱᱟᱭᱮᱫ ᱢᱮᱭᱟ ᱥᱚᱢᱟᱡᱽ ᱨᱮ, ᱮᱱᱠᱷᱟᱱ ᱡᱮᱛᱮ ᱠᱷᱚᱱ ᱞᱟᱦᱟ ᱫᱚ ᱟᱢᱤᱡ ᱢᱟᱹᱡᱷᱤ ᱵᱟᱵᱟ ᱴᱷᱮᱱ ᱟᱢ ᱫᱚ ᱯᱟᱨᱢᱤᱥᱚᱱ ᱦᱟᱛᱟᱣ᱾ ᱡᱮ ᱢᱟᱹᱡᱷᱤ ᱵᱟᱵᱟ, ᱢᱟᱥᱮ ᱫᱮᱥ ᱫᱤᱥᱚᱢ ᱨᱮ ᱱᱚᱜᱼᱚ ᱱᱚᱣᱟ ᱧᱩᱛᱩᱢᱟᱱ, ᱱᱚᱝᱠᱟᱱᱟᱜ ᱧᱩᱛᱩᱢᱟᱜ ᱢᱮᱱᱟᱜ ᱫᱚ, ᱟᱨ ᱱᱚᱝᱠᱟ ᱥᱚᱢᱟᱡᱽ ᱨᱮ ᱱᱚᱣᱟ ᱫᱚ ᱟᱝ ᱠᱟᱱᱟ, ᱟᱹᱞᱤᱧ ᱦᱚᱸ ᱱᱚᱣᱟ ᱥᱚᱢᱟᱡᱽ ᱨᱤᱱᱤᱡ ᱢᱟ ᱟᱝ ᱠᱟᱱᱟᱞᱤᱧ, ᱮᱱᱠᱷᱟᱱ ᱟᱹᱞᱤᱧ ᱱᱚᱣᱟ ᱥᱚᱢᱟᱡᱽ ᱨᱮ ᱱᱚᱣᱟ ᱧᱩᱛᱩᱢ ᱛᱮ ᱟᱵᱚ ᱞᱟᱹᱜᱤᱫ ᱱᱚᱣᱟ ᱱᱚᱣᱟ ᱡᱤᱱᱤᱥ ᱠᱚᱨᱮ ᱠᱟᱹᱢᱤ ᱥᱟᱱᱟᱭᱮᱫ ᱞᱤᱧ᱾ ᱟᱯᱮᱭᱤᱡ ᱟᱹᱛᱩ ᱨᱤᱱ ᱢᱟᱹᱡᱷᱤ ᱵᱟᱵᱟ ᱡᱮᱛᱮ ᱠᱷᱚᱱ ᱢᱟᱲᱟᱝ ᱮ ᱴᱷᱟᱯᱯᱟᱭ ᱢᱟᱨᱟᱣ, ᱛᱤᱞᱠᱟᱹ ᱦᱩᱞ ᱞᱤᱰᱟᱨᱥ ᱚᱸᱰᱮ ᱠᱟᱹᱢᱤᱭᱟ ᱥᱮ ᱵᱟᱭ ᱠᱟᱹᱢᱤᱭᱟ, ᱟᱹᱵᱤᱱ ᱚᱠᱟ ᱠᱷᱚᱱ ᱵᱤᱱ ᱪᱮᱫ ᱟᱠᱟᱱᱟ ᱥᱮ ᱵᱟᱭ ᱪᱮᱫ ᱟᱠᱟᱱᱟ, ᱟᱹᱵᱤᱱ ᱚᱱᱟ ᱞᱟᱹᱭ ᱠᱟᱹᱢᱤ ᱠᱟᱱᱟ ᱢᱟᱹᱡᱷᱤ ᱵᱟᱵᱟ᱾ ᱡᱩᱫᱤ ᱢᱟᱹᱡᱷᱤ ᱵᱟᱵᱟᱭ ᱮᱠᱥᱮᱯᱴ ᱠᱮᱭᱟ, ᱦᱚᱞᱟ ᱢᱟᱦᱫᱮᱨ ᱜᱮ ᱟᱯᱮ ᱩᱲᱤᱥᱥᱟ ᱨᱮᱜᱮ ᱚᱱᱟ ᱨᱤᱥᱴᱟᱨᱴ ᱠᱮᱭᱟ ᱞᱤᱧ ᱦᱳᱣᱟᱴᱥᱮᱯ ᱠᱚ ᱛᱟᱹᱞᱤᱧ ᱡᱮᱛᱮᱱᱟᱜ, ᱵᱟᱠᱷᱟᱱ ᱞᱤᱧ ᱞᱟᱹᱭ ᱟᱵᱤᱱᱟ ᱦᱟᱸᱜ᱾ ᱠᱩᱱᱛᱟᱹ ᱵᱞᱚᱠ ᱨᱮ ᱛᱮᱦᱮᱧ ᱜᱮᱠᱚ ᱫᱩᱯᱲᱩᱵ ᱟᱠᱟᱱᱟ᱾ ᱚᱸᱰᱮ ᱢᱤᱫᱴᱤᱡ ᱟᱵᱚᱭᱤᱡ ᱠᱚᱲᱟ ᱢᱮᱱᱟᱭᱟ, ᱞᱚᱠᱷᱚᱱ ᱥᱚᱨᱮᱱ, ᱞᱚᱠᱷᱚᱱ ᱥᱚᱨᱮᱱ ᱠᱚᱲᱟ ᱢᱮᱱᱟᱭᱟ᱾ ᱟᱫᱚ ᱩᱱᱤ ᱟᱹᱰᱤ ᱚᱱᱟ ᱟᱭᱰᱤᱭᱳᱞᱚᱡᱤ ᱛᱮ ᱯᱟᱲᱦᱟᱣ ᱛᱮ ᱠᱟᱨᱤᱵ 6-7 ᱢᱟᱹᱦᱱᱟᱹ ᱠᱷᱚᱱ ᱟᱸᱡᱚᱢ ᱟᱸᱡᱚᱢ ᱛᱮ, ᱟᱫᱚ ᱩᱱᱤ ᱟᱹᱛᱩ ᱨᱮ ᱢᱟᱹᱡᱷᱤ ᱵᱟᱵᱟ ᱥᱟᱶ ᱮ ᱜᱟᱞᱢᱟᱨᱟᱣ, ᱢᱟᱲᱟᱝ ᱫᱚ ᱵᱟᱭ ᱵᱷᱚᱨᱥᱟᱭᱮᱫ ᱛᱟᱦᱮᱸᱫ᱾ ᱜᱟᱞᱢᱟᱨᱟᱣ ᱮᱱᱟᱭ, ᱟᱹᱛᱩ ᱨᱮ ᱯᱷᱤᱨ ᱠᱚᱲᱟ ᱠᱚᱠᱚ ᱜᱟᱞᱢᱟᱨᱟᱣ ᱮᱱᱟ᱾